ᱟᱨ ᱱᱚᱰᱮ ᱱᱚᱣᱟ ᱪᱮᱫ ᱞᱮᱠᱟ, ᱱᱟᱯᱟᱭ ᱜᱮ? ᱢᱟᱹᱡᱷᱤ ᱯᱟᱨᱜᱟᱱᱟ, ᱵᱟᱹᱭᱥᱤ, ᱴᱷᱤᱠ ᱜᱮ᱾ ᱥᱟᱱᱛᱟᱞ ᱯᱟᱨᱜᱟᱱᱟ ᱟᱨ ᱥᱟᱶᱛᱮ ᱡᱚᱛᱚ ᱟᱵᱚ ᱥᱟᱢᱟᱡᱤᱠ ᱥᱚᱝᱜᱚᱴᱷᱚᱱ, ᱢᱟᱹᱡᱷᱤ ᱥᱚᱝᱜᱚᱴᱷᱚᱱ ᱟᱨ ᱟᱵᱚᱣᱟᱜ ᱛᱤᱱᱟᱹᱜ ᱥᱚᱢᱟᱡᱽ ᱨᱮᱱᱟᱜ ᱟᱹᱜᱩᱣᱟᱹ ᱢᱮᱱᱟᱜ ᱠᱚ, ᱢᱟᱹᱡᱷᱤ ᱵᱟᱵᱟ ᱛᱟᱠᱚ ᱠᱚ, ᱢᱟᱹᱡᱷᱤ ᱠᱚ, ᱱᱟᱭᱠᱮ ᱯᱟᱨᱟᱱᱤᱠ ᱠᱚ, ᱢᱚᱬᱮ ᱠᱚ ᱛᱩᱨᱩᱭ ᱠᱚ, ᱡᱚᱛᱚ ᱠᱚ ᱤᱧ ᱥᱮᱫ ᱠᱷᱚᱱ ᱦᱚᱸ ᱫᱚᱦᱲᱟ ᱦᱩᱞ ᱡᱚᱦᱟᱨ ᱤᱧ ᱪᱟᱞ ᱟᱯᱮ ᱠᱟᱱᱟ᱾ ᱛᱮᱦᱮᱧᱟᱜ ᱚᱠᱟ ᱟᱵᱚᱣᱟᱜ ᱡᱚᱱ ᱟᱠᱨᱳᱥ ᱢᱟᱦᱟ ᱨᱮᱞᱤ ᱢᱟᱫᱽᱫᱷᱚᱢ ᱛᱮ ᱱᱚᱣᱟ ᱥᱟᱱᱛᱟᱞ ᱯᱟᱨᱜᱟᱱᱟ ᱫᱷᱩᱲᱤ ᱫᱷᱟᱹᱨᱛᱤ ᱨᱮ ᱡᱟᱢᱛᱟᱲᱟ ᱡᱮᱞᱟ ᱨᱮᱭᱟᱜ ᱱᱚᱣᱟ ᱡᱮᱞᱟ ᱢᱩᱠᱷᱭᱟᱞᱚᱭ ᱨᱮ ᱛᱮᱦᱮᱧ ᱵᱚᱱ ᱡᱟᱣᱨᱟ ᱟᱠᱟᱱ᱾ ᱛᱮᱦᱮᱧ ᱚᱠᱟ ᱞᱮᱠᱟ ᱟᱵᱚᱨᱮᱱ ᱥᱚᱨᱠᱟᱨ, ᱚᱠᱚᱭ ᱥᱚᱨᱠᱟᱨ ᱵᱚᱱ ᱢᱮᱱᱮᱫ ᱠᱟᱱ, ᱛᱮᱦᱮᱧ ᱫᱚ ᱦᱮᱢᱚᱱᱛ ᱥᱚᱨᱠᱟᱨ ᱛᱤᱨᱮ ᱟᱡ ᱛᱤᱨᱮ ᱚᱱᱟ CID, CBI ᱛᱤᱨᱮ ᱠᱚ ᱡᱮᱞ ᱠᱚ ᱟᱜᱮᱨ ᱞᱮᱫᱮᱭᱟ᱾ ᱟᱨ ᱩᱱ ᱡᱚᱠᱷᱚᱱ ᱟᱡ ᱨᱮᱱ ᱮᱨᱟ, ᱡᱚᱛᱚ ᱦᱚᱲ ᱵᱚᱱ ᱵᱟᱲᱟᱭ ᱜᱮᱭᱟ, ᱟᱡ ᱨᱮᱱ ᱮᱨᱟ ᱠᱚᱞᱯᱚᱱᱟ ᱥᱚᱨᱮᱱ ᱚᱠᱟ ᱞᱮᱠᱟᱭ ᱨᱟᱜ ᱦᱚᱢᱚᱨ ᱠᱮᱫᱟ, ᱚᱠᱟ ᱞᱮᱠᱟᱭ ᱦᱩᱫᱩᱲ ᱦᱩᱫᱩᱲ ᱮ ᱨᱟᱜ ᱠᱮᱫᱟ, ᱛᱚᱠᱷᱚᱱ ᱡᱷᱟᱨᱱᱟ ᱫᱟᱜ ᱦᱚᱸ ᱠᱚᱢ ᱜᱮ ᱟᱹᱛᱩ ᱠᱟᱱ ᱛᱟᱦᱮᱱᱟ᱾ ᱛᱤᱨᱮ ᱢᱮᱱ ᱠᱮᱫᱟ, ᱱᱩᱭ ᱫᱚ ᱤᱧ ᱨᱮᱱ ᱚᱠᱚᱭ ᱫᱚ ᱠᱟᱱᱟ, ᱟᱹᱫᱤᱵᱟᱹᱥᱤ ᱠᱟᱱᱟᱭ, ᱦᱚᱲ ᱠᱟᱱᱟᱭ, ᱚᱱᱟ ᱛᱮᱠᱚ ᱡᱮᱞ ᱠᱮᱫᱮᱭᱟ᱾ ᱛᱮᱦᱮᱧ ᱟᱵᱚ ᱪᱮᱛᱟᱱ ᱨᱮ ᱚᱱᱠᱟᱱᱟᱜ ᱚᱛᱛᱟᱪᱟᱨ ᱦᱩᱭᱩᱜ ᱠᱟᱱᱟ, ᱱᱩᱭ ᱥᱩᱨᱡᱚ ᱱᱟᱨᱟᱭᱚᱱ ᱦᱟᱸᱥᱫᱟ, ᱡᱟᱦᱟᱸ ᱫᱚ ᱚᱱᱮ ᱚᱱᱠᱟ ᱟᱵᱚᱨᱮᱱ ᱱᱮᱛᱟᱨ ᱫᱚ 350 ᱟᱥᱯᱟᱥ, ᱚᱠᱚᱭ ᱨᱮᱱ ᱫᱚ ᱜᱚᱜᱚ ᱵᱟᱹᱱᱩᱜ ᱠᱚ, ᱚᱠᱚᱭ ᱨᱮᱱ ᱫᱚ ᱵᱟᱵᱟ ᱵᱟᱹᱱᱩᱜ ᱠᱚ, ᱚᱱᱠᱟᱱ ᱜᱤᱫᱽᱨᱟᱹ ᱚᱸᱰᱮ ᱚᱞ ᱯᱟᱲᱦᱟᱣ ᱦᱚᱪᱚᱭᱮᱫ ᱠᱚ ᱛᱟᱦᱮᱱᱟ, ᱟᱭᱟᱜ ᱠᱷᱚᱨᱪᱟ ᱛᱮ, ᱟᱭᱟᱜ ᱯᱚᱭᱥᱟ ᱛᱮ, ᱟᱭᱟᱜ ᱢᱮᱦᱱᱚᱛ ᱛᱮ ᱩᱱᱠᱩ ᱜᱤᱫᱽᱨᱟᱹ ᱯᱟᱲᱦᱟᱣ ᱦᱚᱪᱚᱭᱮᱫ ᱠᱚ ᱛᱟᱦᱮᱱᱟ᱾ ᱚᱸᱰᱮ ᱥᱮᱱ ᱠᱟᱛᱮ ᱛᱤᱨᱮᱞᱮ ᱵᱟᱲᱟᱭ ᱠᱮᱫᱟ ᱩᱱᱠᱩ ᱚᱱᱠᱟᱱ ᱚᱱᱠᱟᱱ ᱜᱷᱟᱨᱚᱸᱡᱽ ᱠᱷᱚᱱ ᱚᱱᱠᱟᱱ ᱚᱱᱠᱟᱱ ᱨᱮᱸᱜᱮᱡ ᱛᱮᱛᱟᱝ ᱜᱤᱫᱽᱨᱟᱹ ᱠᱚ ᱤᱭᱟᱹ ᱠᱟᱱᱟ, ᱩᱱᱟᱹᱜ ᱢᱚᱡᱽ ᱠᱚ ᱯᱟᱲᱦᱟᱣ ᱦᱚᱪᱚᱭᱮᱫ ᱠᱚᱣᱟ᱾ ᱡᱟᱦᱟᱸ ᱫᱚ ᱟᱵᱚ ᱵᱚᱱ ᱦᱩᱫᱤᱥᱮᱫ ᱛᱟᱦᱮᱱᱟ ᱡᱮ ᱵᱚᱞᱮ ᱤᱧ ᱨᱮᱱ ᱜᱤᱫᱽᱨᱟᱹ ᱫᱚ ᱤᱝᱞᱤᱥ ᱛᱮ ᱡᱮᱢᱚᱱ ᱨᱚᱲ ᱛᱤᱧ, ᱚᱱᱠᱟᱱᱟᱜ ᱟᱱᱟᱴ ᱵᱟᱝ᱾ ᱥᱠᱩᱞ ᱨᱮ ᱩᱱᱠᱩ ᱯᱟᱲᱦᱟᱣ ᱠᱚ ᱛᱟᱦᱮᱱᱟ, ᱩᱱᱠᱩ ᱜᱤᱫᱽᱨᱟᱹ ᱡᱚᱛᱚ ᱦᱚᱲ ᱥᱳᱥᱟᱞ ᱢᱤᱰᱤᱭᱟ ᱨᱮᱵᱚᱱ ᱧᱮᱞᱮᱫ ᱠᱚᱜᱮᱭᱟ, ᱚᱠᱟ ᱞᱮᱠᱟ ᱤᱝᱞᱤᱥ ᱛᱮᱠᱚ ᱨᱚᱲ ᱫᱟᱲᱮᱭᱟᱜ ᱠᱟᱱᱟ, ᱮᱴᱟᱜ ᱵᱷᱟᱥᱟ ᱛᱮᱠᱚ ᱨᱚᱲ ᱫᱟᱲᱮᱭᱟᱜ ᱠᱟᱱᱟ᱾ ᱠᱟᱹᱴᱤᱡ ᱠᱟᱹᱴᱤᱡ ᱡᱟᱦᱟᱸ ᱫᱚ ᱨᱮᱸᱜᱮᱡ ᱛᱮᱛᱟᱝ ᱜᱤᱫᱽᱨᱟᱹ ᱠᱟᱱᱟ ᱠᱚ, ᱡᱟᱦᱟᱸᱭ ᱨᱮᱱ ᱫᱚ ᱜᱚᱜᱚ ᱢᱮᱱᱟᱭ ᱠᱷᱟᱱ ᱵᱟᱵᱟ ᱵᱟᱹᱱᱩᱭᱟ, ᱵᱟᱵᱟ ᱢᱮᱱᱟᱭ ᱠᱷᱟᱱ ᱜᱚᱜᱚ ᱵᱟᱹᱱᱩᱭᱟ᱾ ᱟᱨ ᱛᱮᱦᱮᱧ ᱩᱱᱤᱭᱟᱜ ᱮᱱᱠᱟᱣᱩᱱᱴᱟᱨ ᱦᱩᱭᱩᱜ ᱠᱟᱱᱟ, ᱩᱱᱤᱭᱟᱜ ᱚᱱᱟ ᱯᱷᱚᱨᱡᱤ ᱮᱱᱠᱟᱣᱩᱱᱴᱟᱨ, ᱢᱮᱛᱟᱜ ᱢᱮ ᱫᱮᱣᱜᱷᱚᱨ ᱡᱮᱞᱟ ᱨᱮᱭᱟᱜ ᱢᱳᱦᱚᱱᱯᱩᱨ ᱛᱷᱟᱱᱟ ᱚᱱᱛᱚᱨᱜᱚᱛ ᱠᱚ ᱥᱟᱵᱮ ᱠᱟᱱᱟ᱾ ᱟᱨ ᱩᱱᱤ ᱟᱭᱟᱜ ᱜᱤᱨᱤ ᱡᱮᱞᱟ ᱠᱚ ᱤᱫᱤᱭᱮᱫᱮ ᱠᱟᱱᱟ᱾ ᱟᱨ ᱚᱸᱰᱮ ᱠᱚ ᱮᱱᱠᱟᱣᱩᱱᱴᱟᱨ ᱤᱫᱤ ᱠᱟᱱᱟ᱾ ᱢᱮᱛᱟᱜ ᱢᱮ ᱪᱤᱠᱟ ᱛᱮᱠᱚ ᱮᱱᱠᱟᱣᱩᱱᱴᱟᱨ ᱤᱫᱤ ᱠᱟᱱᱟ? ᱢᱤᱫᱴᱮᱱ ᱠᱩᱠᱷᱭᱟᱛ ᱚᱯᱨᱟᱫᱷᱤ ᱡᱩᱫᱤ ᱟᱢᱮᱢ ᱥᱟᱵᱮ ᱠᱟᱱ ᱠᱷᱟᱡ, ᱛᱚᱵᱮ ᱚᱸᱰᱮ ᱢᱤᱫᱴᱮᱱ ᱢᱮᱡᱤᱥᱴᱨᱮᱴ ᱮ ᱠᱳᱨᱴᱚᱜ ᱠᱟᱱᱟ᱾ ᱩᱱᱤᱭᱟᱜ ᱚᱸᱰᱮ ᱦᱟᱛᱠᱟᱲᱤ ᱛᱮ ᱰᱟᱸᱰᱟ ᱨᱮᱠᱚ ᱛᱚᱞ ᱠᱟᱭ ᱠᱟᱱᱟ, ᱛᱤ ᱨᱮᱠᱚ ᱛᱚᱞ ᱠᱟᱭ ᱠᱟᱱᱟ, ᱡᱟᱸᱜᱟ ᱠᱚ ᱛᱚᱞ ᱠᱟᱭ ᱠᱟᱱᱟ᱾ ᱟᱨ ᱩᱱᱤ ᱥᱟᱶᱛᱮ 20, 25, 50 ᱡᱚᱱ ᱯᱩᱞᱤᱥ ᱠᱚ ᱛᱟᱦᱮᱱ ᱠᱟᱱᱟ᱾ ᱟᱨ ᱩᱱᱤ ᱦᱚᱲ ᱛᱟᱞᱟ ᱧᱤᱫᱟᱹᱢ ᱤᱫᱤᱭᱮᱫᱮ ᱠᱟᱱᱟ, ᱵᱚᱞᱮ ᱡᱟᱹᱠᱷᱤᱨᱟᱭ ᱫᱚᱦᱚ ᱠᱟᱜ, ᱚᱠᱟᱨᱮ ᱵᱚᱱᱫᱩᱠ ᱛᱚᱯᱮ ᱫᱚᱦᱚ ᱠᱟᱜ? ᱚᱠᱟᱨᱮ ᱱᱩᱭ ᱵᱚᱱᱫᱩᱠ ᱛᱚᱯᱮ ᱫᱚᱦᱚ ᱠᱟᱜ? ᱚᱱᱟ ᱵᱚᱞᱮ ᱱᱩᱭ ᱯᱷᱤᱠᱤᱨᱮᱢ ᱤᱫᱤ ᱠᱮᱫᱮᱭᱟ ᱢᱤᱫᱴᱮᱱ ᱚᱱᱠᱟᱱ ᱦᱚᱲ, ᱟᱨ ᱛᱟᱞᱟ ᱟᱫᱷᱟ ᱧᱤᱫᱟᱹ ᱚᱱᱛᱮ ᱨᱮ ᱩᱱᱤ ᱫᱚᱢ ᱮᱱᱠᱟᱣᱩᱱᱴᱟᱨ ᱤᱫᱤ ᱠᱟᱱᱟ᱾ ᱩᱱᱤᱭᱟᱜ ᱮᱱᱠᱟᱣᱩᱱᱴᱟᱨ ᱫᱚ ᱵᱟᱝ ᱦᱩᱭ ᱠᱟᱱᱟ᱾ ᱜᱚᱜᱚ ᱛᱟᱠᱚ, ᱵᱟᱵᱟ ᱛᱟᱠᱚ ᱡᱚᱛᱚ ᱦᱚᱲ ᱠᱚ ᱧᱮᱞ ᱟᱠᱟᱫ ᱜᱮᱭᱟ, ᱚᱱᱟ ᱯᱷᱳᱴᱳ ᱛᱤᱨᱮ ᱩᱱᱠᱩ ᱨᱮᱱ ᱜᱚᱜᱚ ᱠᱚ ᱛᱤᱨᱮ ᱠᱚ ᱵᱟᱠᱚ ᱧᱮᱞ ᱦᱚᱪᱚ ᱠᱚ ᱠᱟᱱ ᱛᱟᱦᱮᱱᱟ᱾ ᱩᱱᱠᱤᱱ ᱟᱡ ᱵᱟᱹᱦᱩ, ᱟᱡ ᱜᱚᱜᱚ ᱚᱠᱟ ᱞᱮᱠᱟ ᱠᱤᱱ ᱨᱟᱜ ᱠᱟᱱᱟ, ᱪᱮᱫᱟᱜ ᱵᱟᱠᱚ ᱧᱮᱞ ᱦᱚᱪᱚ ᱠᱤᱱ ᱠᱟᱱ ᱛᱟᱦᱮᱱᱟ? ᱛᱤᱱᱟᱹᱜ ᱡᱟᱭᱜᱟ ᱨᱮ ᱮᱱᱠᱟᱣᱩᱱᱴᱟᱨ ᱦᱩᱭ ᱠᱟᱱᱟ, ᱛᱤᱱᱟᱹᱜ ᱡᱟᱭᱜᱟ ᱨᱮ, ᱟᱭᱢᱟ ᱡᱟᱭᱜᱟ ᱨᱮ ᱮᱱᱠᱟᱣᱩᱱᱴᱟᱨ ᱦᱩᱭ ᱠᱟᱱᱟ, ᱚᱠᱚᱭ ᱵᱚᱱ ᱨᱚᱲᱮᱫ ᱛᱟᱦᱮᱱᱟ ᱚᱱᱟ? ᱛᱮᱦᱮᱧ ᱫᱷᱟᱹᱵᱤᱡ ᱵᱟᱝ ᱵᱚᱱ ᱨᱚᱲᱮᱫ ᱛᱟᱦᱮᱱᱟ, ᱪᱮᱫᱟᱜ ᱡᱮ ᱚᱱᱟ ᱥᱟᱹᱦᱤ ᱮᱱᱠᱟᱣᱩᱱᱴᱟᱨ ᱦᱩᱭᱩᱜ ᱠᱟᱱ ᱛᱟᱦᱮᱱᱟ᱾ ᱛᱮᱦᱮᱧ ᱩᱱᱤ ᱥᱟᱞᱟ ᱵᱷᱟᱨᱡᱤᱱ ᱢᱩᱨᱢᱩ ᱫᱚ ᱱᱚᱣᱟ ᱜᱮᱵᱚᱱ ᱢᱮᱛᱟᱣ ᱠᱟᱱᱟ, ᱩᱱᱤ ᱛᱤᱨᱮ ᱚᱸᱰᱮ ᱠᱚ ᱥᱟᱵ ᱴᱷᱤᱠ ᱠᱮᱫᱮᱭᱟ, ᱚᱸᱰᱮ ᱛᱷᱟᱱᱟ ᱚᱲᱟᱜ ᱨᱮ ᱱᱚᱝᱠᱟ ᱠᱚ ᱠᱟᱨᱮᱱᱴ ᱠᱟᱫᱮᱭᱟ, ᱱᱚᱝᱠᱟ ᱠᱚ ᱠᱟᱨᱮᱱᱴ ᱠᱟᱫᱮᱭᱟ, ᱜᱚᱴᱟ ᱦᱚᱲᱢᱚ ᱨᱮ ᱵᱤᱡᱽᱞᱤ ᱞᱟᱭᱤᱱ ᱛᱮᱠᱚ ᱠᱟᱨᱮᱱᱴ ᱜᱚᱡ ᱠᱟᱫᱮᱭᱟ᱾ ᱟᱨ ᱧᱮᱞ ᱴᱷᱤᱠᱚᱜ ᱠᱟᱱ ᱛᱟᱭᱟ, ᱚᱠᱟ ᱞᱮᱠᱟ ᱦᱚᱲᱢᱚ ᱠᱚ ᱡᱮᱨᱮᱫ ᱠᱟᱱ ᱛᱟᱭᱟ ᱚᱱᱟᱛᱮ ᱞᱟᱭᱤᱱ ᱛᱮ, ᱚᱠᱟ ᱞᱮᱠᱟ ᱛᱤ ᱡᱟᱸᱜᱟ ᱠᱚ ᱡᱮᱨᱮᱫ ᱠᱟᱱ ᱛᱟᱭᱟ᱾ ᱚᱱᱟ ᱠᱚᱨᱮ ᱦᱚᱲ ᱠᱚ ᱢᱮᱱᱫᱟ, ᱚᱸᱰᱮ ᱢᱤᱫᱴᱮᱱ ᱜᱩᱰᱩ ᱵᱚᱱ ᱜᱚᱡᱮ ᱠᱟᱱ ᱛᱟᱦᱮᱸ, ᱚᱸᱰᱮ ᱢᱟᱭᱟᱢ ᱡᱚᱨᱚᱜ ᱠᱟᱱᱟ, ᱩᱱ ᱠᱚᱨᱮ ᱦᱚᱲ ᱠᱚ ᱮᱱᱠᱟᱣᱩᱱᱴᱟᱨ ᱠᱮᱫᱟ, ᱢᱤᱫᱴᱮᱱ ᱢᱟᱭᱟᱢ ᱪᱚ ᱵᱟᱭ ᱡᱚᱨᱚᱜ ᱠᱟᱱᱟ, ᱪᱤᱠᱟᱹᱛᱮ ᱱᱚᱣᱟ ᱫᱚ ᱮᱱᱠᱟᱣᱩᱱᱴᱟᱨ ᱦᱩᱭ ᱠᱟᱱᱟ? ᱛᱮᱦᱮᱧ ᱚᱱᱟ ᱛᱮᱜᱮᱧ ᱢᱮᱱᱫᱟ, ᱛᱤᱨᱮ ᱦᱮᱢᱚᱱᱛ ᱥᱚᱨᱮᱱ ᱟᱡ ᱡᱮᱞ ᱨᱮ ᱪᱟᱞᱟᱣ ᱮᱱᱟ, ᱟᱡ ᱨᱮᱱ ᱮᱨᱟ ᱫᱚ ᱯᱩᱨᱟᱹᱭ ᱨᱟᱜ ᱠᱮᱫᱟ ᱦᱩᱫᱩᱲ ᱦᱩᱫᱩᱲ, ᱟᱞᱮ ᱫᱚᱞᱮ ᱦᱚᱲ ᱠᱟᱱᱟ, ᱟᱹᱫᱤᱵᱟᱹᱥᱤ ᱠᱟᱹᱱᱟᱹᱧ, ᱚᱱᱟ ᱛᱮᱠᱚ ᱡᱮᱞ ᱠᱮᱫᱮᱭᱟ᱾ ᱛᱮᱦᱮᱧ ᱥᱩᱨᱭᱟ ᱦᱟᱸᱥᱫᱟ ᱫᱚ ᱟᱹᱫᱤᱵᱟᱹᱥᱤ ᱫᱚ ᱵᱟᱭ ᱛᱟᱦᱮᱸ ᱠᱟᱱᱟ᱾ ᱛᱤᱱ ᱨᱩᱯᱟ ᱛᱤᱨᱠᱤ ᱠᱚ ᱜᱚᱡ ᱠᱟᱛᱮ ᱠᱚ ᱟᱠᱟ ᱠᱮᱫᱮᱭᱟ, ᱥᱟᱦᱮᱵᱽᱜᱚᱸᱡᱽ ᱛᱷᱟᱱᱟ ᱛᱟᱞᱟ ᱯᱟᱨᱣᱟᱨᱤ, ᱩᱱᱤ ᱫᱚ ᱦᱚᱲ ᱠᱚ ᱫᱚ ᱵᱟᱭ ᱛᱟᱦᱮᱸ ᱠᱟᱱᱟ᱾ ᱨᱟᱢᱮᱥᱣᱚᱨ ᱢᱩᱨᱢᱩ ᱠᱚ ᱫᱟᱞ ᱠᱟᱛᱮ ᱜᱚᱡ ᱠᱮᱫᱮᱭᱟ, ᱚᱠᱚᱭ ᱫᱚ ᱥᱤᱫᱩ ᱠᱟᱹᱱᱦᱩ ᱵᱚᱝᱥᱚ ᱠᱚ ᱢᱮᱛᱟ ᱠᱚ ᱠᱟᱱ, ᱩᱱᱤ ᱫᱚ ᱦᱚᱲ ᱦᱚᱯᱚᱱ ᱫᱚ ᱵᱟᱭ ᱛᱟᱦᱮᱸ ᱠᱟᱱᱟ᱾ ᱜᱟᱹᱭᱯᱟᱛᱷᱟ ᱨᱮ ᱠᱚ ᱫᱟᱞ ᱠᱮᱫ ᱠᱚᱣᱟ, ᱚᱠᱚᱭ ᱡᱟᱭᱜᱟ ᱩᱱᱠᱩ ᱫᱚ ᱦᱚᱲ ᱦᱚᱯᱚᱱ ᱫᱚ ᱵᱟᱠᱚ ᱛᱟᱦᱮᱸ ᱠᱟᱱᱟ᱾ ᱮᱠᱮᱱ ᱠᱩᱲᱤ ᱡᱚᱱ ᱜᱤᱫᱽᱨᱟᱹ ᱠᱚ ᱫᱟᱞ ᱠᱮᱫ ᱠᱚᱣᱟ, ᱜᱟᱹᱰᱤ ᱨᱮ ᱵᱚᱞᱚ ᱠᱟᱛᱮ, ᱩᱱᱠᱩ ᱫᱚ ᱦᱚᱲ ᱦᱚᱯᱚᱱ ᱫᱚ ᱵᱟᱠᱚ ᱛᱟᱦᱮᱸ ᱠᱟᱱᱟ᱾ ᱪᱮᱫ ᱮᱠᱮᱱ ᱦᱮᱢᱚᱱᱛ ᱥᱚᱨᱮᱱ ᱯᱚᱨᱤᱵᱟᱨ ᱜᱮ ᱦᱚᱲ ᱫᱚ? ᱛᱮᱦᱮᱧ ᱚᱱᱟ ᱫᱚ ᱦᱩᱫᱤᱥ ᱦᱩᱭᱩᱜ ᱛᱟᱵᱚᱱᱟ᱾ ᱛᱮᱦᱮᱧ ᱢᱮᱛᱟᱜ ᱢᱮ ᱱᱚᱝᱠᱟ ᱦᱮᱢᱚᱱᱛ ᱥᱚᱨᱮᱱ ᱢᱮᱱᱫᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚᱨᱮᱱ ᱥᱚᱨᱠᱟᱨ ᱠᱟᱹᱱᱟᱹᱧ, ᱟᱵᱚᱨᱮᱱ ᱦᱚᱲ ᱠᱟᱹᱱᱟᱹᱧ᱾ ᱜᱟᱰᱟ ᱜᱤᱛᱤᱞ ᱦᱚᱸ ᱟᱵᱚᱣᱟᱜ ᱜᱮ, ᱦᱟᱥᱟ ᱡᱟᱭᱜᱟ ᱦᱚᱸ ᱟᱵᱚᱣᱟᱜ ᱜᱮ, ᱫᱷᱤᱨᱤ ᱦᱚᱸ ᱵᱩᱨᱩ ᱦᱚᱸ ᱟᱵᱚᱣᱟᱜ ᱜᱮ᱾ ᱞᱮᱠᱤᱱ ᱚᱱᱟ ᱨᱤᱱ ᱢᱟᱹᱞᱤᱠ ᱫᱚ ᱚᱠᱚᱭ? ᱵᱟᱦᱨᱮ ᱨᱮᱱ ᱦᱚᱲ᱾ ᱛᱮᱦᱮᱧ ᱟᱵᱚ ᱪᱮᱫ ᱵᱚᱱ ᱧᱮᱞ ᱮᱫᱟ? ᱩᱱᱤᱭᱟᱜ ᱡᱤᱣᱤ ᱡᱚᱣᱟᱱ ᱪᱷᱩᱨᱤ ᱰᱮᱨᱟ ᱦᱟᱛᱟᱣ CBI ᱡᱟᱸᱪ ᱦᱩᱭᱩᱜ, ᱛᱚᱣᱟ ᱠᱮ ᱛᱚᱣᱟ, ᱫᱩᱫᱷ ᱠᱮ ᱫᱩᱫᱷ, ᱯᱟᱱᱤ ᱠᱟ ᱯᱟᱱᱤ ᱩᱱᱤᱭᱟᱜ ᱡᱮᱢᱚᱱ ᱦᱩᱭᱩᱜ, ᱡᱟᱦᱟᱸ ᱫᱚ ᱩᱱᱠᱩ ᱱᱮᱭᱟᱭ ᱵᱚᱱ ᱧᱟᱢ ᱦᱚᱪᱚ ᱫᱟᱲᱮᱭᱟᱠᱚᱣᱟ᱾ ᱚᱱᱟ ᱤᱭᱟᱹᱛᱮ ᱛᱮᱦᱮᱧ ᱜᱚᱴᱟ ᱡᱮᱞᱟ ᱡᱮᱞᱟ ᱟᱞᱮ ᱦᱚᱸ ᱜᱚᱴᱟ ᱡᱮᱞᱟ ᱦᱚᱸᱞᱮ ᱪᱟᱞᱟᱣ ᱮᱱᱟ, ᱫᱩᱢᱠᱟ ᱡᱮᱞᱟ ᱨᱮᱦᱚᱸ ᱞᱮ ᱪᱟᱞᱟᱣ ᱠᱮᱫᱟ, ᱯᱟᱹᱠᱩᱲ ᱨᱮᱵᱚᱱ ᱱᱚᱝᱠᱟᱭᱟ, ᱥᱟᱦᱮᱵᱽᱜᱚᱸᱡᱽ ᱨᱮᱦᱚᱸ, ᱦᱟᱨ ᱡᱮᱞᱟ ᱨᱮᱵᱚᱱ ᱱᱚᱝᱠᱟᱭᱟ᱾ ᱡᱩᱫᱤ ᱮᱱᱦᱚᱸ ᱥᱚᱨᱠᱟᱨ ᱵᱟᱭ ᱟᱸᱡᱚᱢᱟ, ᱛᱚ ᱦᱤᱡᱩᱜ ᱠᱟᱱ ᱫᱤᱱ ᱢᱮᱛᱟᱭ ᱢᱮ, ᱱᱩᱭ ᱦᱚᱸ ᱜᱟᱹᱫᱤ ᱠᱷᱚᱱ ᱵᱚᱱ ᱪᱟᱯᱟ ᱜᱤᱰᱤ ᱠᱟᱭᱟ᱾ ᱱᱚᱣᱟ ᱥᱮ ᱡᱚᱛᱚ ᱦᱚᱲ ᱜᱮ ᱥᱚᱯᱚᱛ ᱦᱟᱛᱟᱣ ᱠᱟᱛᱮ ᱵᱚᱱ ᱪᱟᱞᱟᱜᱼᱟ᱾ ᱠᱷᱟᱹᱞᱤ ᱛᱮᱦᱮᱧ ᱵᱚᱱ ᱢᱮᱱᱫᱟ, ᱟᱵᱚ ᱫᱚ ᱥᱤᱫᱚ ᱠᱟᱹᱱᱦᱩ ᱨᱮᱱ ᱵᱚᱝᱥᱚᱡᱽ ᱠᱟᱱᱟᱞᱮ, ᱪᱟᱸᱫᱽ ᱵᱷᱟᱭᱨᱚ ᱨᱮᱱ ᱵᱚᱝᱥᱚᱡᱽ ᱠᱟᱱᱟᱞᱮ, ᱛᱤᱞᱠᱟᱹ ᱢᱟᱹᱡᱷᱤ ᱨᱮᱱ ᱵᱚᱝᱥᱚᱡᱽ ᱠᱟᱱᱟᱞᱮ, ᱞᱮᱠᱤᱱ ᱛᱮᱦᱮᱧ ᱟᱵᱚᱨᱮᱱ ᱱᱚᱰᱮ ᱱᱤᱛ ᱦᱚᱸ ᱟᱝᱨᱮᱡᱽ ᱡᱤᱵᱚ ᱜᱮ ᱢᱮᱱᱟᱜ ᱠᱚᱣᱟ᱾ ᱛᱮᱦᱮᱧ ᱟᱵᱚ ᱛᱟᱞᱟᱨᱮ ᱟᱵᱚ ᱥᱚᱨᱠᱟᱨ ᱠᱚ ᱤᱝᱨᱮᱡᱽ ᱟᱹᱥᱩᱞ ᱟᱠᱟᱫ ᱠᱚᱣᱟ, ᱢᱟᱦᱟᱡᱚᱱ ᱛᱮᱦᱮᱧ ᱟᱹᱥᱩᱞ ᱟᱠᱟᱫ ᱠᱚᱣᱟ᱾ ᱛᱮᱦᱮᱧ ᱡᱚᱠᱷᱚᱱ ᱫᱚ ᱟᱵᱚᱨᱮᱱ ᱦᱚᱲ ᱠᱚ ᱜᱚᱡ ᱦᱚᱪᱚᱭᱮᱫ ᱠᱚ ᱛᱟᱵᱚᱱᱟ, ᱟᱵᱚ ᱦᱟᱥᱟ ᱡᱟᱭᱜᱟ ᱠᱚ ᱠᱩᱢᱵᱽᱲᱩᱭᱮᱫᱟ, ᱟᱠᱚᱣᱟᱜ ᱦᱟᱥᱟ ᱜᱤᱛᱤᱞ ᱠᱚ ᱠᱩᱢᱵᱽᱲᱩᱭᱮᱫᱟ ᱨᱚᱲᱠᱟ ᱜᱟᱰᱟ ᱠᱷᱚᱱ᱾ ᱛᱮᱦᱮᱧ ᱱᱚᱰᱮᱱᱟᱜ ᱵᱩᱨᱩ ᱠᱮ ᱵᱩᱨᱩ ᱠᱚ ᱡᱚᱢ ᱪᱟᱵᱟ ᱠᱮᱫ ᱛᱟᱵᱚᱱᱟ᱾ ᱛᱮᱦᱮᱧ ᱚᱠᱟ ᱛᱮᱵᱚᱱ ᱪᱟᱞᱟᱜᱼᱟ? ᱪᱟᱭ ᱪᱟᱢᱯᱟ ᱜᱟᱲ ᱠᱚᱵᱚᱱ ᱵᱤᱰᱟᱹᱣ ᱥᱟᱱᱛᱟᱲ ᱯᱟᱨᱜᱟᱱᱟ ᱨᱮᱵᱚᱱ ᱵᱟᱥᱟᱭᱮᱱ᱾ ᱢᱟᱫᱚᱨ ᱥᱮᱫ ᱵᱤᱰᱟᱹᱣ ᱠᱮᱫ ᱵᱚᱱ᱾ ᱛᱮᱦᱮᱧ ᱚᱠᱟ ᱛᱮᱢ ᱪᱟᱞᱟᱜᱼᱟ? ᱚᱠᱟᱨᱮ ᱜᱤᱫᱟᱹᱨ ᱯᱤᱫᱟᱹᱨᱮᱢ ᱦᱟᱨ ᱤᱫᱤᱭᱮᱭᱟ, ᱦᱚᱵᱚᱨ ᱤᱫᱤᱭ ᱛᱟᱢᱟ? ᱫᱩᱥᱮ ᱵᱟᱝᱜᱟᱞ ᱠᱟᱹᱢᱤ ᱪᱟᱞᱟᱜ ᱚᱱᱟ ᱴᱟᱺᱰᱤ ᱛᱮᱦᱚᱸ ᱵᱟᱭ ᱫᱩᱲᱩᱵ ᱦᱚᱪᱚᱣᱟᱢᱟ, ᱛᱟᱦᱮᱱ ᱢᱟ ᱫᱩᱨ ᱠᱤ ᱵᱟᱛ᱾ ᱵᱤᱨ ᱵᱩᱨᱩ ᱥᱟᱯᱷᱟ ᱠᱮᱫᱟ ᱚᱠᱚᱭ? ᱦᱚᱲ᱾ ᱠᱩᱞᱴᱟᱹ ᱵᱚᱱ ᱞᱟᱜᱟ ᱠᱮᱫ ᱠᱚᱣᱟ ᱚᱠᱚᱭ? ᱦᱚᱲ᱾ ᱵᱤᱧ ᱠᱤᱫᱤᱧ ᱵᱚᱱ ᱜᱚᱡ ᱤᱫᱤ ᱠᱮᱫ ᱠᱚᱣᱟ ᱚᱠᱚᱭ? ᱟᱵᱚ ᱦᱚᱲ᱾ ᱛᱮᱦᱮᱧ ᱡᱩᱫᱤ ᱚᱱᱟ ᱦᱟᱥᱟ ᱡᱟᱭᱜᱟ ᱠᱚ ᱠᱚ ᱞᱟᱜᱟ ᱵᱚᱱᱟ, ᱜᱟᱯᱟ ᱟᱵᱚᱣᱟᱜ ᱛᱚᱯᱟ ᱠᱚ ᱫᱟᱞ ᱛᱟᱵᱚᱱᱟ, ᱟᱵᱚ ᱦᱤᱡᱩᱜ ᱠᱟᱱ ᱜᱤᱫᱽᱨᱟᱹ᱾ ᱟᱵᱚᱨᱮᱱ ᱜᱤᱫᱽᱨᱟᱹ ᱟᱵᱚᱣᱟᱜ ᱛᱚᱯᱟ ᱠᱚ ᱫᱟᱞ ᱛᱟᱵᱚᱱᱟ᱾ ᱢᱮᱱ ᱠᱚ ᱪᱮᱫ ᱞᱮᱠᱟ ᱥᱤᱫᱩ ᱠᱟᱹᱱᱦᱩ ᱛᱟᱠᱚ, ᱪᱟᱸᱫ ᱵᱷᱟᱭᱨᱚ ᱯᱷᱩᱞᱤ ᱡᱷᱟᱱᱚ ᱛᱟᱠᱚ ᱡᱩᱫᱤ ᱱᱚᱣᱟ ᱠᱚ ᱦᱩᱫᱤᱥ ᱞᱮᱠᱷᱟᱡ ᱟᱠᱚᱣᱟᱜ ᱢᱟᱭᱟᱝ ᱜᱟᱰᱟ ᱫᱚ ᱵᱟᱠᱚ ᱟᱹᱛᱩ ᱠᱮᱭᱟ᱾ ᱛᱮᱦᱮᱧ ᱩᱱᱠᱩᱣᱟᱜ ᱫᱚᱨᱥᱚᱱ ᱠᱟᱱ ᱛᱟᱵᱚᱱ ᱛᱮ ᱟᱵᱚ ᱥᱩᱠ ᱥᱟᱱᱛᱤ ᱛᱟᱞᱟ ᱫᱷᱩᱲᱤ ᱫᱷᱟᱹᱨᱛᱤ ᱨᱮ ᱢᱮᱱᱟᱜ ᱵᱚᱱᱟ᱾ ᱟᱨ ᱛᱮᱦᱮᱧ ᱦᱚᱸ ᱡᱩᱫᱤ ᱚᱱᱠᱟ ᱜᱮ ᱟᱵᱚ ᱱᱚᱝᱠᱟ ᱵᱚᱱ ᱫᱟᱞ ᱜᱚᱡ ᱠᱚᱣᱟ, ᱜᱚᱡ ᱵᱚᱱᱟ ᱠᱚ, ᱚᱠᱚᱭ ᱟᱵᱚᱨᱮᱱ ᱦᱚᱲ ᱠᱚ ᱞᱟᱦᱟ ᱩᱱᱠᱩ ᱠᱚ ᱜᱚᱡ ᱜᱤᱰᱤ ᱠᱟᱵᱚᱱᱟ, ᱚᱠᱚᱭ ᱫᱚ ᱨᱮᱸᱜᱮᱡ ᱛᱮᱛᱟᱝ ᱜᱤᱫᱽᱨᱟᱹ ᱯᱟᱲᱦᱟᱣ ᱦᱚᱪᱚ ᱠᱚᱣᱟ, ᱩᱱᱠᱩ ᱠᱚ ᱜᱚᱡ ᱦᱚᱪᱚ ᱠᱚᱣᱟ ᱠᱚ, ᱛᱚ ᱚᱠᱚᱭ ᱞᱟᱦᱟ ᱛᱟᱵᱚᱱᱟ? ᱟᱨ ᱛᱮᱦᱮᱧ ᱩᱱᱠᱩ ᱞᱟᱹᱜᱤᱫ ᱵᱟᱵᱚᱱ ᱞᱟᱲᱟᱭᱟ, ᱵᱟᱵᱚᱱ ᱛᱟᱯᱟᱢᱟ, ᱵᱟᱵᱚᱱ ᱛᱤᱸᱜᱩ ᱫᱟᱨᱟᱢᱟ, ᱦᱤᱡᱩᱜ ᱠᱟᱱ ᱫᱤᱱ ᱠᱷᱟᱱ ᱟᱵᱚᱨᱮᱱ ᱜᱤᱫᱽᱨᱟᱹ ᱦᱚᱸ ᱥᱤᱢ ᱥᱩᱠᱨᱤ ᱞᱮᱠᱟ ᱠᱚ ᱫᱟᱞ ᱜᱚᱡ ᱛᱟᱵᱚᱱᱟ᱾ ᱟᱨ ᱟᱵᱚᱨᱮᱱ ᱜᱤᱫᱽᱨᱟᱹ ᱠᱚ ᱢᱮᱱᱟ, ᱤᱧ ᱨᱮᱱ ᱠᱚ ᱵᱟᱵᱟ ᱦᱟᱸᱰᱮ ᱱᱚᱣᱟ ᱞᱟᱹᱜᱤᱫ ᱠᱚ ᱯᱟᱲᱦᱟᱣ ᱞᱮᱱᱟ, ᱱᱚᱣᱟ ᱞᱟᱹᱜᱤᱫ ᱠᱚ ᱞᱟᱹᱭ ᱛᱟᱵᱚᱱᱟ, ᱥᱤᱫᱩ ᱠᱟᱹᱱᱦᱩ ᱵᱚᱸᱥᱮᱡ ᱠᱟᱱᱟᱞᱮ᱾ ᱚᱱᱟ ᱠᱚ ᱢᱮᱛᱟᱜ ᱠᱟᱱᱟ ᱟᱹᱫᱤᱵᱟᱹᱥᱤ ᱠᱟᱱᱟ, ᱱᱚᱰᱮᱱ ᱠᱚ ᱢᱩᱞᱵᱟᱥᱤ ᱠᱟᱱᱟᱞᱮ᱾ ᱛᱮᱦᱮᱧ ᱟᱵᱚ ᱚᱱᱟ ᱠᱚ ᱛᱚᱯᱟ ᱠᱚ ᱫᱟᱞ ᱛᱟᱵᱚᱱᱟ᱾ ᱱᱚᱝᱠᱟᱱᱟᱜ ᱫᱤᱱ ᱦᱤᱡᱩᱜ ᱠᱟᱱᱟ ᱛᱮᱦᱮᱧ᱾ ᱛᱮᱦᱮᱧ ᱟᱵᱚᱨᱮᱱ ᱥᱚᱨᱠᱟᱨ ᱧᱮᱞ ᱠᱚ ᱱᱩᱭ ᱟᱵᱚ ᱱᱚᱰᱮᱱᱤᱡ ᱢᱚᱱᱛᱨᱤ, ᱢᱤᱫᱴᱮᱱ ᱚᱠᱟ ᱛᱮ ᱟᱵᱚ ᱦᱚᱲ ᱠᱩᱲᱤ ᱥᱟᱶᱛᱮ ᱵᱟᱹᱲᱤᱡ ᱮ ᱠᱟᱹᱢᱤ ᱠᱮᱫᱟ, ᱩᱱᱤ ᱦᱚᱦᱚ ᱠᱟᱛᱮ ᱥᱚᱢᱢᱟᱱ ᱠᱮᱫᱮᱭᱟᱭ᱾ ᱩᱱᱤ ᱦᱮᱡ ᱠᱟᱛᱮ ᱩᱱᱤ ᱱᱚᱠᱨᱤ ᱮᱢᱟ ᱠᱚᱣᱟ᱾ ᱞᱮᱠᱤᱱ ᱟᱵᱚᱨᱮᱱ ᱚᱠᱚᱭ ᱦᱚᱲ ᱦᱚᱯᱚᱱ ᱱᱮᱛᱟ, ᱚᱠᱚᱭ ᱫᱚ ᱦᱮᱢᱚᱱᱛ ᱥᱚᱨᱮᱱ, ᱞᱚᱞᱤᱛ ᱥᱚᱨᱮᱱ, ᱵᱚᱥᱚᱱᱛ ᱥᱚᱨᱮᱱ, ᱠᱚᱞᱯᱚᱱᱟ ᱥᱚᱨᱮᱱ, ᱟᱞᱚᱠ ᱥᱚᱨᱮᱱ, ᱫᱷᱚᱱᱚᱱᱡᱚᱭ ᱥᱚᱨᱮᱱ, ᱦᱮᱢᱞᱟᱞ ᱢᱩᱨᱢᱩ, ᱥᱴᱤᱯᱷᱟᱱ ᱢᱟᱨᱟᱱᱰᱤ, ᱱᱩᱠᱩ ᱫᱚ ᱚᱠᱟ ᱨᱮᱠᱚ ᱡᱟᱹᱯᱤᱫ ᱛᱷᱤᱨ ᱠᱟᱜᱼᱟ ᱦᱳ? ᱛᱮᱦᱮᱧ ᱵᱩᱡᱷᱟᱹᱣ ᱠᱚ ᱩᱱᱠᱤᱱ ᱵᱟᱨᱭᱟ ᱱᱮᱛᱟ ᱟᱠᱚᱣᱟᱜ ᱡᱟᱹᱛ ᱞᱟᱹᱜᱤᱫ ᱪᱮᱫ ᱞᱮᱠᱟ ᱠᱤᱱ ᱞᱟᱹᱲᱦᱟᱹᱭ ᱠᱟᱱᱟ᱾ ᱟᱠᱚᱣᱟᱜ ᱡᱟᱹᱛ ᱞᱟᱹᱜᱤᱫ ᱩᱱᱠᱤᱱ ᱠᱤᱱ ᱢᱮᱱᱟ, ᱟᱹᱞᱤᱧᱟᱜ ᱯᱟᱨᱴᱤ ᱫᱚ ᱵᱟᱫ ᱨᱮ, ᱯᱟᱹᱦᱤᱞ ᱟᱹᱞᱤᱧ ᱫᱚ ᱡᱟᱹᱛ ᱞᱟᱹᱜᱤᱫ ᱠᱟᱱᱟᱞᱤᱧ᱾ ᱟᱹᱞᱤᱧ ᱡᱟᱹᱛ ᱛᱟᱦᱮᱱ ᱛᱟᱞᱮᱭᱟ, ᱛᱚᱵᱮ ᱟᱹᱞᱤᱧ ᱞᱤᱧ ᱛᱟᱦᱮᱱᱟ, ᱟᱨ ᱵᱟᱝ ᱡᱟᱹᱛ ᱵᱟᱝᱠᱷᱟᱱ ᱫᱚ ᱟᱹᱞᱤᱧ ᱦᱚᱸ ᱵᱟᱝ᱾ ᱟᱵᱚᱨᱮᱱ ᱱᱮᱛᱟ ᱠᱚ ᱦᱚᱲ ᱛᱮᱫᱚ ᱪᱮᱫᱟᱜ ᱠᱚ ᱞᱟᱡᱟᱜ ᱠᱟᱱᱟ? ᱪᱮᱫ ᱠᱷᱟᱹᱛᱤᱨ ᱠᱚ ᱵᱚᱛᱚᱨᱚᱜ ᱠᱟᱱ ᱛᱟᱵᱚᱱᱟ ᱛᱮᱦᱮᱧ? ᱛᱮᱦᱮᱧ ᱱᱩᱠᱩ ᱦᱤᱡᱩᱜ ᱠᱟᱱ ᱛᱮ ᱱᱩᱠᱩ ᱢᱤᱢᱤᱫ ᱢᱤᱫᱴᱮᱱ ᱥᱟᱣᱟᱞ ᱨᱮᱱᱟᱜ ᱡᱚᱵᱟᱵ ᱵᱚᱱ ᱠᱩᱞᱤ ᱠᱚᱣᱟ᱾ ᱟᱨ ᱢᱤᱫᱴᱮᱱ ᱜᱷᱟᱨᱚᱸᱡᱽ ᱡᱟᱦᱟᱸ ᱟᱹᱛᱩ ᱠᱚ ᱵᱚᱞᱚ, ᱯᱟᱹᱦᱤᱞ ᱚᱸᱰᱮ ᱠᱩᱞᱦᱤ ᱢᱩᱪᱟᱹᱫ ᱨᱮ ᱠᱩᱞᱤ ᱠᱮᱫ, ᱚᱸᱰᱮ ᱛᱤᱸᱜᱩ ᱠᱟᱛᱮ ᱠᱩᱞᱤᱭᱮᱢ, ᱢᱮᱛᱟᱭ ᱢᱮ, ᱟᱜᱮ ᱟᱞᱮ ᱥᱩᱨ ᱚᱛᱛᱟᱪᱟᱨ ᱦᱩᱭᱩᱜ ᱠᱟᱱ ᱛᱟᱦᱮᱸ, ᱟᱞᱮ ᱠᱚ ᱜᱚᱡ ᱮᱫ ᱠᱚ, ᱥᱩᱨᱭᱟ ᱦᱟᱸᱥᱫᱟ ᱠᱚ ᱜᱚᱡ ᱠᱮᱫᱮᱭᱟ, ᱨᱩᱯᱟᱥᱤ ᱠᱚ ᱜᱚᱡ ᱠᱮᱫᱮᱭᱟ, ᱥᱤᱫᱩ ᱠᱟᱹᱱᱦᱩ ᱪᱷᱟᱴᱟ ᱵᱚᱨᱥᱟ ᱨᱟᱢᱮᱥ ᱠᱚ ᱜᱚᱡ ᱠᱮᱫᱮᱭᱟ, ᱩᱱᱤ ᱫᱚ ᱱᱮᱭᱟᱭ ᱪᱮᱫᱟᱜ ᱵᱟᱭ ᱧᱟᱢ ᱮᱫᱟ? ᱱᱚᱣᱟ ᱨᱟᱡᱽ ᱢᱟᱞᱮ ᱠᱚ ᱵᱟᱭ ᱞᱟᱹᱜᱤᱫ ᱟᱞᱮ ᱟᱹᱛᱩ ᱠᱚ, ᱱᱚᱣᱟ ᱛᱮ ᱥᱟᱢᱴᱟᱣ ᱠᱟᱛᱮ ᱵᱚᱱ ᱪᱟᱞᱟᱜᱼᱟ᱾ ᱛᱤᱱᱟᱹᱜ ᱫᱩᱨᱵᱷᱟᱜᱽᱭᱚ ᱠᱟᱱᱟ᱾ ᱛᱤᱱ ᱫᱤᱥᱚᱢ ᱟᱵᱚᱣᱟᱜ ᱨᱟᱡᱽ ᱟᱵᱚᱣᱟᱜ ᱞᱟᱹᱲᱦᱟᱹᱭ ᱨᱮ ᱛᱟᱵᱚᱱ ᱦᱟᱯᱲᱟᱢ ᱠᱚ, ᱟᱹᱜᱤᱞ ᱦᱟᱯᱲᱟᱢ ᱠᱚ ᱟᱝᱨᱮᱡᱽ ᱠᱚ ᱞᱟᱜᱟ ᱠᱮᱫ ᱠᱚᱣᱟ, ᱟᱠᱚᱣᱟᱜ ᱡᱤᱣᱤ ᱠᱚ, ᱡᱤᱣᱤ ᱠᱚ ᱟᱞᱟᱭ ᱠᱮᱫᱟ᱾ ᱟᱨ ᱛᱮᱦᱮᱧ ᱥᱳᱥᱟᱱ ᱟᱵᱚᱣᱟᱜ, ᱢᱟᱹᱞᱤᱠ ᱦᱚᱸ ᱟᱵᱚᱨᱮᱱ ᱜᱮ, ᱥᱚᱨᱠᱟᱨ ᱦᱚᱸ ᱟᱵᱚᱨᱮᱱ ᱜᱮ, ᱡᱟᱭᱜᱟ ᱠᱚᱨᱮ ᱡᱟᱦᱮᱨ ᱛᱷᱟᱱ ᱠᱚ ᱩᱡᱟᱹᱲ ᱟᱵᱚᱣᱟᱜ ᱜᱮ᱾ ᱢᱤᱫᱴᱮᱱ ᱜᱟᱱ ᱡᱟᱦᱟᱸ ᱮᱴᱟᱜ ᱡᱟᱹᱛᱟᱜ ᱡᱟᱦᱟᱸ ᱤᱭᱟᱹ ᱢᱚᱱᱫᱤᱨ ᱥᱮ ᱢᱚᱥᱡᱤᱫ ᱫᱚᱥᱟᱨ ᱩᱡᱟᱹᱲ ᱜᱮᱞᱟᱭ ᱢᱮ ᱧᱮᱞᱮᱫ ᱢᱮᱭᱟ᱾ ᱫᱤᱭᱟ ᱯᱚᱨᱮ ᱛᱮ ᱥᱚᱨᱠᱟᱨ ᱫᱚᱥᱟᱨ ᱦᱤᱞᱳᱜ, ᱫᱚᱥᱟᱨ ᱦᱤᱞᱳᱜ ᱫᱚ ᱯᱩᱨᱟᱹ ᱫᱤᱥᱚᱢ ᱨᱮ ᱥᱮᱸᱜᱮᱞ ᱞᱟᱜᱟᱜᱼᱟ᱾ ᱞᱮᱠᱤᱱ ᱟᱵᱚ ᱦᱚᱲ ᱨᱮ ᱚᱠᱚᱭ ᱞᱚᱞᱚ? ᱚᱠᱚᱭ ᱛᱮᱵᱚᱱ ᱞᱚᱞᱚ ᱢᱟᱭᱟᱝ? ᱚᱠᱟᱭᱮᱱ ᱛᱟᱵᱚᱱᱟ ᱥᱤᱫᱩ ᱠᱟᱹᱱᱦᱩ ᱢᱟᱭᱟᱝ ᱫᱚ? ᱦᱟᱹᱴᱤᱧ ᱦᱚᱯᱚᱱ ᱠᱟᱱᱟ ᱵᱚᱱ, ᱚᱠᱟᱭᱮᱱ ᱛᱟᱵᱚᱱᱟ ᱠᱚ? ᱛᱤᱞᱠᱟᱹ ᱢᱟᱹᱡᱷᱤ ᱨᱮ ᱢᱟᱭᱟᱝ ᱦᱟᱹᱴᱤᱧ ᱠᱟᱱᱟ ᱵᱚᱱ, ᱚᱠᱟᱭᱮᱱᱟ ᱵᱚᱱ ᱛᱮᱦᱮᱧ ᱫᱚ? ᱛᱮᱦᱮᱧ ᱧᱮᱞ ᱠᱚᱢ ᱟᱠᱚᱣᱟᱜ ᱡᱟᱹᱛ, ᱟᱠᱚᱣᱟᱜ ᱚᱫᱷᱤᱠᱟᱨ ᱦᱚᱠ ᱞᱟᱹᱜᱤᱫ ᱟᱠᱚ ᱢᱤᱢᱤᱫ ᱜᱚᱴᱮᱡ ᱠᱚ ᱨᱚᱲ ᱮᱫᱟ᱾ ᱛᱮᱦᱮᱧ ᱟᱵᱚᱨᱮᱱ ᱦᱚᱲ ᱢᱤᱫᱴᱮᱱ ᱱᱮᱛᱟ ᱥᱟᱵ ᱞᱟᱹᱜᱤᱫ ᱵᱟᱠᱚ ᱨᱚᱲ ᱮᱫᱟ᱾ ᱪᱮᱫ ᱠᱷᱟᱹᱛᱤᱨ, ᱪᱮᱫ ᱵᱚᱛᱚᱨ ᱦᱮᱱᱟᱜ ᱚᱱᱠᱟᱱᱟᱜ? ᱡᱮ ᱩᱱᱠᱩ ᱨᱮᱱ ᱦᱮᱢᱚᱱᱛ ᱥᱚᱨᱮᱱ ᱠᱚ ᱟᱢᱪᱟ ᱪᱟᱢᱪᱟ ᱫᱚᱦᱚ ᱟᱠᱟᱫ ᱠᱚ, ᱛᱟᱠᱤ ᱦᱮᱢᱞᱟᱞ ᱢᱩᱨᱢᱩ ᱛᱟᱠᱚ ᱱᱚᱣᱟ ᱠᱚ ᱢᱮᱱᱟ, ᱟᱞᱮ ᱫᱚ ᱴᱤᱠᱤᱴ ᱠᱚ ᱥᱮ ᱵᱟᱠᱚ ᱮᱢᱟ ᱞᱮᱭᱟ᱾ ᱡᱚᱛᱚ ᱦᱚᱲ ᱵᱚᱱ ᱢᱮᱱᱫᱟ, ᱟᱥᱟ ᱫᱚ ᱚᱠᱚᱭᱟᱜ? ᱟᱵᱚᱣᱟᱜ᱾ ᱛᱤᱨᱮ ᱠᱚᱞᱮᱡᱽ ᱠᱷᱚᱱ ᱛᱤᱨᱮ ᱠᱚ ᱤᱫᱤ ᱠᱮᱫᱟ 2016 ᱨᱮ, ᱞᱟᱠᱷ ᱞᱟᱠᱷ ᱠᱚ ᱟᱜᱼᱥᱟᱨ ᱠᱚ ᱤᱫᱤ ᱠᱮᱫᱟ᱾ ᱟᱞᱮ ᱵᱤᱮᱥᱵᱤ ᱠᱚᱞᱮᱡᱽ ᱦᱳᱥᱴᱮᱞ ᱠᱷᱚᱱ 36,000 ᱟᱜᱼᱥᱟᱨ ᱠᱚ ᱤᱫᱤ ᱠᱮᱫᱟ᱾ ᱦᱮᱢᱚᱱᱛ ᱥᱚᱨᱮᱱ ᱫᱚ ᱩᱱ ᱜᱷᱟᱹᱲᱤᱡ ᱫᱚ ᱚᱠᱟᱨᱮ ᱡᱟᱹᱯᱤᱫ ᱠᱟᱜ ᱛᱟᱦᱮᱸ? ᱪᱮᱫᱟᱜ ᱵᱟᱭ ᱨᱚᱲ ᱠᱟᱱᱟ, ᱟᱜᱼᱥᱟᱨ ᱫᱚ ᱟᱞᱮ ᱮᱠᱞᱟ ᱵᱟᱯᱮ ᱤᱫᱤᱭᱟ? ᱡᱟᱢᱛᱟᱲᱟ ᱠᱚᱞᱮᱡᱽ ᱠᱷᱚᱱ ᱠᱚ ᱤᱫᱤ ᱠᱮᱫᱟ, ᱜᱤᱨᱤᱰᱤ ᱠᱚᱞᱮᱡᱽ ᱠᱷᱚᱱ ᱠᱚ ᱤᱫᱤ ᱠᱮᱫᱟ, ᱥᱟᱦᱮᱵᱽᱜᱚᱸᱡᱽ ᱠᱚᱞᱮᱡᱽ ᱠᱷᱚᱱ ᱠᱚ ᱤᱫᱤ ᱠᱮᱫᱟ, ᱯᱟᱹᱠᱩᱲ ᱠᱚᱞᱮᱡᱽ ᱠᱷᱚᱱ ᱠᱚ ᱤᱫᱤ ᱠᱮᱫᱟ, ᱨᱟᱸᱪᱤ ᱠᱚᱞᱮᱡᱽ ᱠᱷᱚᱱ ᱠᱚ ᱤᱫᱤ ᱠᱮᱫᱟ᱾ ᱩᱱ ᱜᱷᱟᱹᱲᱤᱡ ᱫᱚ ᱦᱮᱢᱚᱱᱛ ᱥᱚᱨᱮᱱ ᱟᱨ ᱠᱚᱞᱯᱚᱱᱟ ᱥᱚᱨᱮᱱ ᱫᱚ ᱚᱠᱟ ᱨᱮᱠᱤᱱ ᱡᱟᱹᱯᱤᱫ ᱠᱟᱜ ᱠᱟᱱᱟ? ᱛᱮᱦᱮᱧ ᱫᱚ ᱵᱷᱳᱴ ᱦᱤᱡᱩᱜ ᱠᱷᱟᱱ ᱫᱚ ᱟᱜᱼᱥᱟᱨ ᱫᱚ ᱟᱵᱚᱣᱟᱜ᱾ ᱦᱚᱲ ᱠᱚ ᱜᱚᱡ ᱵᱚᱱ ᱠᱷᱟᱱ ᱟᱵᱚᱨᱮᱱ ᱫᱚ ᱵᱟᱝ᱾ ᱮᱴᱟᱜ ᱡᱟᱹᱛ ᱠᱚ ᱜᱚᱡ ᱠᱚ ᱠᱷᱟᱱ ᱫᱚ ᱩᱱᱠᱩ ᱫᱚ ᱥᱚᱢᱢᱟᱱ ᱠᱮ ᱥᱟᱛᱷ, ᱩᱱᱠᱩ ᱫᱚ ᱢᱟᱞᱟ ᱦᱚᱨᱚᱜ ᱠᱟᱛᱮ ᱡᱮ ᱯᱚᱭᱥᱟ ᱠᱚ ᱮᱢᱟ ᱠᱚᱣᱟ, ᱱᱚᱠᱨᱤ ᱠᱚ ᱮᱢᱟ ᱠᱚᱣᱟ᱾ ᱫᱮᱣᱜᱷᱚᱨ ᱯᱮ ᱧᱮᱞ ᱞᱮᱫᱟ ᱢᱤᱫᱴᱮᱱ ᱠᱮᱨᱮᱱᱴ ᱛᱮ ᱜᱚᱡ ᱮᱱᱟ ᱯᱚᱱᱰᱤᱛ ᱡᱤ, 1 ᱠᱨᱳᱲ ᱴᱟᱠᱟᱭ ᱮᱢᱟ ᱫᱮᱭᱟ ᱦᱮᱢᱚᱱᱛ ᱥᱚᱨᱮᱱ ᱦᱚᱦᱚ ᱠᱟᱛᱮ᱾ ᱟᱨ ᱩᱱᱠᱩ ᱩᱱᱤ ᱦᱚᱯᱚᱱ ᱮᱢᱟ ᱠᱚᱣᱟ ᱱᱚᱠᱨᱤ᱾ ᱛᱮᱦᱮᱧ ᱟᱵᱚ ᱱᱩᱭ ᱦᱚᱲ ᱚᱠᱚᱭ ᱫᱚ ᱢᱟᱹᱥᱤᱦᱟᱭ ᱛᱟᱦᱮᱸ ᱠᱟᱱᱟ, ᱢᱮᱛᱟᱜ ᱢᱮ 350 ᱜᱤᱫᱽᱨᱟᱹ ᱨᱮ, ᱚᱠᱚᱭ ᱫᱚ ᱨᱮᱸᱜᱮᱡ ᱚᱨᱮᱡ ᱱᱟᱪᱟᱨ ᱨᱮᱱ ᱜᱤᱫᱽᱨᱟᱹᱭ ᱯᱟᱲᱦᱟᱣ ᱦᱚᱪᱚᱭᱮᱫ ᱠᱚ ᱛᱟᱦᱮᱸᱫ, ᱩᱱᱤ ᱠᱮᱨᱮᱱᱴ ᱜᱚᱡ ᱠᱮᱫᱮ, ᱩᱱᱤᱭᱟᱜ ᱫᱚ ᱱᱮᱭᱟᱭ ᱫᱚ ᱵᱟᱭ ᱧᱟᱢᱟ? ᱛᱮᱦᱮᱧ ᱨᱩᱯᱟ ᱛᱤᱨᱠᱤ ᱞᱮᱠᱟᱱ ᱦᱩᱱᱟᱨ ᱫᱚᱨᱚᱜᱟ ᱠᱩᱲᱤ ᱜᱤᱫᱽᱨᱟᱹ ᱛᱟᱵᱚᱱ, ᱦᱚᱲ ᱠᱩᱲᱤ ᱜᱤᱫᱽᱨᱟᱹ ᱛᱟᱵᱚᱱ ᱜᱚᱡ ᱠᱟᱛᱮ ᱠᱚ ᱟᱠᱟ ᱠᱮᱫᱮᱭᱟ, ᱩᱱᱤ ᱫᱚ ᱱᱮᱭᱟᱭ ᱫᱚ ᱵᱟᱭ ᱧᱟᱢᱟ? ᱠᱷᱟᱹᱞᱤ ᱦᱮᱢᱚᱱᱛ ᱥᱚᱨᱮᱱ ᱜᱮ ᱱᱮᱭᱟᱭ ᱫᱚᱭ ᱧᱟᱢᱟ? जेन का ताला टूटेगा, हमारा छूटेगा यही। और बाद बाकी सुधार लाठी मारते खाओ, ᱟᱨ ᱵᱟᱭ ᱜᱤᱰᱤ ᱛᱟᱵᱚᱱ ᱠᱚ ᱡᱟᱦᱟᱸ ᱜᱮ᱾ ᱚᱱᱟᱛᱮᱧ ᱢᱮᱱᱟ ᱵᱚᱭᱦᱟ, ᱜᱚᱜᱚ ᱵᱟᱵᱟ ᱠᱚᱧ ᱢᱮᱛᱟ ᱯᱮᱭᱟ, ᱦᱚᱲᱢᱚ ᱨᱮᱱᱟᱜ ᱦᱟᱥᱟ ᱢᱟᱭᱟᱝ ᱞᱚᱞᱚᱭ ᱛᱟᱯᱮ, ᱥᱚᱢᱚᱭ ᱦᱮᱡ ᱠᱟᱱᱟ᱾ ᱟᱨ ᱢᱤᱫ ᱫᱷᱟᱣ ᱫᱚᱦᱲᱟ ᱦᱩᱞ ᱞᱟᱹᱜᱤᱫ ᱛᱮᱭᱟᱨᱚᱜ ᱛᱟᱵᱚᱱ ᱯᱮ᱾ ᱟᱨ ᱢᱤᱫ ᱫᱷᱟᱣ ᱦᱩᱞ ᱞᱟᱹᱜᱤᱫ ᱛᱮᱭᱟᱨᱚᱜ ᱯᱮ, ᱵᱟᱠᱷᱟᱱ ᱦᱤᱡᱩᱜ ᱠᱟᱱ ᱡᱮᱱᱟᱨᱮᱥᱚᱱ ᱠᱚ ᱛᱟᱠᱚ ᱫᱟᱞ ᱜᱚᱡ ᱵᱚᱱᱟ, ᱥᱤᱢ ᱥᱩᱠᱨᱤ ᱞᱮᱠᱟ ᱠᱚ ᱫᱟᱞ ᱜᱚᱡ ᱛᱟᱵᱚᱱᱟ᱾ ᱟᱨ ᱟᱲᱟᱜ ᱥᱟᱠᱟᱢ ᱞᱮᱠᱟ ᱠᱚ ᱦᱮᱞᱮ ᱜᱚᱡ ᱛᱟᱵᱚᱱᱟ᱾ ᱩᱱ ᱫᱚ ᱚᱠᱚᱭ ᱦᱚᱸ ᱵᱟᱭ ᱨᱚᱲ ᱫᱚ᱾ ᱟᱢ ᱦᱚᱸ ᱟᱢᱟᱜ ᱰᱟᱦᱟᱨᱮᱢ ᱧᱮᱞᱟ, ᱤᱧ ᱦᱚᱸ ᱤᱧᱟᱹᱜ ᱰᱟᱦᱟᱨᱤᱧ ᱧᱮᱞᱟ᱾ ᱟᱫᱚᱢ ᱢᱮᱱᱟ, ᱩᱱᱤ ᱵᱟᱹᱵᱩ ᱠᱚᱲᱟᱭ ᱦᱮᱡ ᱞᱮᱱᱟ, ᱠᱚ ᱜᱚᱡ ᱠᱮᱫᱮᱭᱟ, ᱪᱤᱠᱟᱹᱭᱮᱭᱟ? ᱟᱢ ᱦᱚᱸ ᱜᱟᱯᱟ ᱫᱤᱱ ᱡᱟᱦᱟᱸ ᱨᱮᱠᱚ ᱧᱟᱢ ᱢᱮᱭᱟ, ᱦᱟᱹᱴᱤᱭᱟᱹ ᱵᱟᱡᱟᱨ ᱠᱟᱹᱢᱤ ᱪᱚᱠᱚ ᱫᱟᱞ ᱜᱚᱡ ᱠᱮᱢᱟ, ᱠᱚ ᱜᱤᱰᱤ ᱠᱟᱢᱟ᱾ ᱦᱮᱢᱚᱱᱛ ᱥᱚᱨᱮᱱ ᱫᱚ ᱵᱟᱭ ᱨᱚᱲᱟ᱾ ᱛᱮᱦᱮᱧ ᱛᱤᱱᱟᱹᱜ MP MLA ᱟᱵᱚᱨᱮᱱ ᱢᱮᱱᱟᱜ ᱠᱚᱣᱟ, ᱱᱤᱛᱚᱜ ᱵᱤᱱᱚᱭ ᱦᱟᱸᱥᱫᱟ ᱦᱮᱡ ᱠᱟᱱᱟᱭᱟ, ᱞᱟᱞᱤᱱ ᱥᱚᱨᱮᱱ ᱢᱮᱱᱟᱭᱟ, ᱩᱱᱟᱹᱜ ᱚᱱᱟ MP MLA ᱢᱮᱱᱟᱜ ᱠᱚ ᱛᱟᱵᱚᱱᱟ, ᱚᱠᱟ ᱫᱚ ᱟᱹᱫᱤᱵᱟᱹᱥᱤ ᱨᱤᱡᱟᱨᱵᱷ ᱥᱤᱴ ᱠᱷᱚᱱ ᱠᱚ ᱡᱤᱛᱟᱹᱜ ᱠᱟᱱᱟ᱾ ᱢᱤᱫᱴᱮᱡ ᱦᱚᱸ ᱵᱟᱠᱚ ᱨᱚᱲ ᱫᱟᱲᱮᱭᱟᱜ ᱠᱟᱱᱟ ᱡᱮ ᱱᱚᱣᱟ ᱫᱚ ᱟᱹᱫᱤᱵᱟᱹᱥᱤᱭᱟᱜ ᱦᱚᱠ ᱟᱨ ᱚᱫᱷᱤᱠᱟᱨ ᱠᱟᱱᱟ, ᱱᱩᱭ ᱫᱚ ᱱᱮᱭᱟᱭ ᱧᱟᱢ ᱞᱮᱠ ᱠᱟᱱᱟ᱾ ᱟᱨ ᱱᱚᱝᱠᱟᱱ ᱱᱚᱝᱠᱟᱱ ᱠᱟᱹᱭᱤᱠ ᱟᱯᱮ ᱚᱸᱰᱮ ᱛᱤᱱᱟᱹᱜ KKM college Pakur ᱨᱮᱱᱟᱜ ᱜᱷᱚᱴᱚᱱᱟ ᱯᱮ ᱧᱮᱞ ᱞᱮᱠᱷᱟᱱ ᱠᱩᱲᱤ ᱜᱤᱫᱽᱨᱟᱹ ᱪᱮᱫ ᱠᱚ ᱫᱳᱥ ᱠᱟᱫᱟ? ᱪᱮᱫ ᱠᱩᱢᱵᱽᱲᱩ ᱠᱚ ᱛᱟᱦᱮᱸ ᱠᱟᱱᱟ? ᱪᱮᱫ ᱯᱟᱠᱤᱥᱛᱟᱱ ᱠᱷᱚᱱ ᱛᱟᱦᱮᱸ ᱠᱟᱱᱟ ᱩᱱᱠᱩ ᱵᱚᱲᱚ ᱛᱟᱵ ᱠᱟᱛᱮ ᱡᱮ ᱜᱟᱹᱭ ᱰᱟᱝᱨᱟ ᱞᱮᱠᱟᱢ ᱫᱟᱞ ᱠᱮᱫᱮᱭᱟ? ᱚᱱᱟ ᱟᱛᱳ ᱨᱮ ᱥᱮᱱ ᱠᱟᱛᱮ, ᱯᱟᱹᱠᱩᱲ ᱡᱮᱞᱟ ᱨᱮ ᱥᱮᱱ ᱠᱟᱛᱮ ᱜᱟᱹᱭ ᱵᱟᱠᱷᱟᱱ ᱜᱷᱩᱴᱩ ᱨᱮᱠᱤᱱ ᱛᱟᱦᱮᱸᱭᱮᱱᱟ ᱦᱟᱲᱟᱢ ᱵᱩᱲᱦᱤ, ᱵᱟᱹᱠᱤᱱ ᱢᱮᱱ ᱞᱮᱫᱟ ᱩᱱᱠᱩ ᱜᱚᱜᱚ ᱵᱟᱵᱟ ᱥᱟᱞᱟᱜ ᱧᱟᱯᱟᱢ ᱟᱵᱚᱨᱮᱱ ᱦᱚᱲ ᱠᱟᱱᱟ ᱠᱚ᱾ ᱟᱨ ᱟᱡ ᱨᱟᱜ ᱫᱚ ᱜᱚᱴᱟᱭ ᱨᱟᱜ ᱟᱹᱪᱩᱨ ᱮᱫᱟ, ᱜᱚᱴᱟ ᱟᱹᱭᱠᱟᱹᱜ ᱠᱟᱱᱟ ᱱᱚᱝᱠᱟ ᱜᱮ ᱦᱮᱢᱚᱱᱛ ᱥᱚᱨᱮᱱ ᱜᱚᱡ ᱮᱱᱟ᱾ ᱨᱟᱜ ᱠᱟᱱᱟ ᱥᱮ ᱵᱟᱝ ᱜᱚᱜᱚ? ᱨᱟᱜ ᱠᱟᱱᱟ ᱜᱮ ᱛᱚ᱾ ᱠᱚᱞᱯᱚᱱᱟ ᱥᱚᱨᱮᱱ ᱨᱟᱜ ᱠᱟᱱᱟ᱾ ᱛᱤᱱᱟᱹᱜ ᱦᱚᱲ ᱠᱚ ᱢᱮᱱᱟ ᱵᱟᱝ ᱡᱚᱢ ᱠᱟᱱᱟ, ᱵᱚᱞᱮ ᱡᱷᱟᱨᱱᱟ ᱫᱟᱜ ᱚᱱᱟ ᱠᱚ ᱰᱷᱮᱨ ᱢᱮ ᱫᱟᱜ ᱡᱚᱨᱚᱭᱮᱱ ᱛᱟᱦᱮᱱᱟ᱾ ᱛᱮᱦᱮᱧ ᱚᱠᱟᱭᱮᱱᱟ ᱠᱚᱞᱯᱚᱱᱟ ᱥᱚᱨᱮᱱ? ᱚᱠᱟᱛᱮ ᱪᱟᱞᱟᱣᱱᱟ ᱠᱚᱞᱯᱚᱱᱟ ᱥᱚᱨᱮᱱ? ᱛᱮᱦᱮᱧ ᱥᱩᱨᱭᱟ ᱦᱟᱸᱥᱫᱟ ᱠᱚ ᱜᱚᱡ ᱠᱮᱫᱮ᱾ ᱚᱠᱟᱭᱮᱱᱟ ᱤᱧ ᱞᱮᱠᱟ ᱟᱨᱦᱚᱸ ᱟᱭᱢᱟ ᱟᱵᱚ ᱞᱮᱠᱟᱱ ᱦᱚᱲ ᱠᱚ ᱫᱟᱞ ᱜᱚᱡ ᱮᱱ, ᱩᱱᱠᱩ ᱠᱚᱞᱯᱚᱱᱟ ᱥᱚᱨᱮᱱ ᱫᱚ ᱨᱚᱲᱟ, ᱵᱤᱰᱟᱹᱣ ᱨᱟᱜ ᱞᱟᱹᱜᱤᱫ ᱵᱟᱭ ᱦᱮᱡ ᱫᱟᱲᱮᱭᱟᱜᱼᱟ᱾ ᱮᱠᱮᱱ ᱥᱚᱨᱮᱱ ᱯᱚᱨᱤᱵᱟᱨ ᱜᱮ ᱱᱚᱰᱮ ᱠᱚ ᱤᱭᱟᱹ ᱫᱚ ᱠᱟᱱᱟ ᱠᱚ, ᱢᱟᱱᱮ ᱦᱚᱲ ᱫᱚ ᱵᱟᱫ ᱵᱟᱹᱠᱤ ᱫᱚ ᱟᱵᱚ ᱫᱚ ᱪᱤᱞᱤ ᱠᱟᱱᱟ ᱵᱚᱱ? ᱟᱵᱚ ᱫᱚ ᱚᱱᱮ ᱚᱱᱠᱟ ᱢᱮᱱᱟ, ᱢᱮᱱ ᱠᱮᱫ ᱞᱮᱠᱟ ᱪᱤᱠᱟ ᱟᱲᱟᱜ ᱥᱟᱠᱟᱢ ᱞᱮᱠᱟ ᱠᱚ ᱜᱮᱫ ᱜᱤᱰᱤ ᱠᱟᱵᱚᱱ᱾ ᱚᱱᱟ ᱤᱭᱟᱹᱛᱮᱧ ᱢᱮᱱᱟ, ᱛᱮᱦᱮᱧ ᱥᱚᱢᱚᱭ ᱢᱮᱱᱟᱜᱼᱟ, ᱥᱚᱢᱚᱭ ᱛᱟᱦᱮᱸ ᱵᱚᱱ ᱥᱮᱪᱮᱫᱚᱜ ᱢᱟ ᱵᱟᱝ, ᱟᱞᱮ ᱦᱚᱸ ᱚᱞᱚᱜ ᱯᱟᱲᱦᱟᱜ ᱞᱮ ᱦᱮᱡ ᱠᱟᱱᱟ᱾ ᱢᱤᱫᱴᱮᱱ ᱵᱤᱮ ᱰᱤᱜᱽᱨᱤ ᱠᱟᱛᱮ ᱤᱧ ᱱᱤᱛᱚᱜ ᱥᱚᱢᱟᱡᱽ ᱞᱟᱹᱜᱤᱫ ᱤᱧ ᱫᱚᱦᱚ ᱠᱟᱱ ᱫᱚ ᱪᱮᱫ, ᱤᱧ ᱜᱚᱜᱚ ᱵᱟᱵᱟ ᱫᱚ ᱱᱚᱣᱟ ᱞᱟᱹᱜᱤᱫ ᱫᱚ ᱵᱟᱹᱠᱤᱱ ᱠᱩᱞ ᱠᱟᱹᱫᱤᱧ ᱛᱟᱦᱮᱱᱟ᱾ ᱤᱧ ᱫᱚ ᱦᱚᱠ ᱟᱨ ᱚᱫᱷᱤᱠᱟᱨ ᱞᱟᱹᱜᱤᱫ ᱞᱟᱲᱟᱭ ᱞᱟᱹᱜᱤᱫ ᱜᱮ ᱱᱤᱛᱚᱜ ᱵᱟᱹᱠᱤᱱ ᱢᱮᱱ ᱠᱟᱣᱫᱤᱧ ᱛᱟᱦᱮᱱᱟ᱾ ᱞᱮᱠᱤᱱ ᱠᱤᱱ ᱢᱮᱛᱟᱫᱤᱧᱟ, ᱱᱤᱭᱟᱹ ᱠᱟᱛᱷᱟ ᱫᱚ ᱢᱤᱫᱴᱟᱝ ᱚᱞ ᱯᱟᱲᱦᱟᱣ ᱛᱮ ᱮᱢ ᱞᱤᱧ᱾ ᱦᱚᱲ ᱦᱚᱯᱚᱱ ᱞᱟᱹᱜᱤᱫ ᱟᱯᱱᱟᱨ ᱦᱚᱠ ᱟᱨ ᱚᱫᱷᱤᱠᱟᱨ ᱞᱟᱹᱜᱤᱫ ᱦᱟᱨ ᱦᱟᱢᱮᱥᱟ ᱞᱟᱦᱟ ᱛᱤᱸᱜᱩ ᱨᱮ ᱛᱟᱦᱮᱱ ᱢᱮ ᱟᱨ ᱦᱟᱨ ᱦᱟᱢᱮᱥᱟ ᱞᱟᱦᱟ ᱨᱮᱜᱮ ᱛᱤᱸᱜᱩ ᱛᱟᱦᱮᱱ ᱠᱟᱱ ᱛᱟᱵᱚᱱ᱾ ᱚᱱᱟ ᱤᱭᱟᱹᱛᱮᱧ ᱢᱮᱱᱟ, ᱡᱚᱛᱚ ᱚᱞᱚᱜ ᱠᱚᱲᱟ ᱜᱤᱫᱽᱨᱟᱹ ᱦᱚᱧ ᱢᱮᱛᱟ ᱯᱮᱭᱟ, ᱚᱞᱚᱜ ᱯᱟᱲᱦᱟᱜ ᱯᱮ᱾ ᱮᱠᱮᱱ ᱚᱞᱚᱜ ᱯᱟᱲᱦᱟᱜ ᱱᱚᱠᱨᱤ ᱯᱚᱭᱥᱟ ᱠᱟᱢᱟᱣ ᱫᱚ ᱵᱟᱝ ᱠᱟᱱᱟ᱾ ᱟᱢᱟᱜ ᱦᱚᱠ ᱟᱨ ᱚᱫᱷᱤᱠᱟᱨ ᱦᱚᱸ ᱧᱮᱞ ᱴᱷᱤᱠ ᱢᱮ᱾ ᱟᱢᱟᱜ ᱦᱟᱥᱟ ᱡᱟᱭᱜᱟ ᱨᱮ ᱡᱟᱦᱟᱸᱭ ᱯᱮ ᱫᱟᱲᱮᱭᱟᱜ ᱠᱟᱱ, ᱚᱸᱰᱮ ᱟᱢ ᱛᱤᱸᱜᱩ ᱠᱮᱴᱮᱡ ᱛᱟᱦᱮᱱ ᱢᱮ᱾ ᱤᱧ ᱨᱮᱱ ᱜᱤᱫᱽᱨᱟᱹᱧ ᱯᱟᱲᱦᱟᱣ ᱦᱚᱪᱚ ᱠᱚᱣᱟ, ᱞᱮᱠᱤᱱ ᱟᱯᱱᱟᱨ ᱥᱚᱢᱟᱡᱽ ᱞᱟᱹᱜᱤᱫ ᱚᱠᱚᱭ ᱞᱟᱹᱲᱦᱟᱹᱭᱟ? ᱥᱤᱫᱩ ᱠᱟᱹᱱᱦᱩ, ᱪᱟᱸᱫ ᱵᱷᱟᱭᱨᱚᱵ, ᱯᱷᱩᱞᱳ ᱡᱷᱟᱱᱳ, ᱵᱤᱨᱥᱟ ᱢᱩᱱᱰᱟ ᱡᱩᱫᱤ ᱱᱤᱭᱟᱹ ᱠᱚ ᱦᱩᱫᱤᱥ ᱠᱮᱭᱟ, ᱞᱟᱹᱲᱦᱟᱹᱭ ᱠᱚᱣᱟ ᱠᱚ ᱟᱝᱨᱮᱡᱽ ᱥᱟᱶ? ᱟᱵᱚ ᱴᱷᱮᱱ ᱪᱮᱫ ᱛᱟᱦᱮᱸ ᱠᱟᱱᱟ? ᱟᱜ ᱥᱟᱨ ᱴᱷᱮᱞᱟ ᱪᱮᱫ ᱛᱟᱦᱮᱸ ᱠᱟᱱᱟ? ᱟᱵᱚ ᱴᱷᱮᱱ ᱡᱟᱦᱟᱱᱟᱜ ᱛᱟᱦᱮᱸ ᱠᱟᱱᱟ? ᱩᱱᱠᱩ ᱴᱷᱮᱱ ᱵᱟᱱᱫᱩᱠ ᱛᱟᱦᱮᱸ ᱠᱟᱱᱟ, ᱛᱳᱯ ᱛᱟᱦᱮᱸ ᱠᱟᱱᱟ, ᱯᱩᱞᱤᱥ ᱠᱚ ᱛᱟᱦᱮᱸ ᱠᱟᱱᱟ, ᱟᱝᱨᱮᱡᱽ ᱯᱩᱞᱤᱥ ᱠᱚ ᱛᱟᱦᱮᱸ ᱠᱟᱱ ᱛᱟᱠᱚᱣᱟ᱾ ᱱᱩᱠᱩ ᱡᱩᱫᱤ ᱵᱟᱹᱱᱩᱜ ᱥᱮ, ᱥᱮᱸᱜᱮᱞ ᱜᱚᱞᱟ ᱞᱮᱠᱟ ᱪᱟᱞᱟᱜ ᱠᱟᱱ ᱛᱟᱦᱮᱱᱟ᱾ ᱮᱱᱦᱚᱸ ᱟᱠᱚᱣᱟᱜ ᱠᱚᱲᱟᱢ ᱠᱚ ᱟᱞᱟᱭ ᱞᱮᱫᱟ ᱟᱵᱚ ᱞᱟᱹᱜᱤᱫ ᱛᱮ᱾ ᱟᱵᱚ ᱞᱟᱹᱜᱤᱫ ᱟᱠᱚᱣᱟᱜ ᱠᱚᱲᱟᱢ ᱠᱚ ᱟᱞᱟᱭ ᱠᱮᱫᱟ᱾ ᱟᱨ ᱟᱵᱚ ᱛᱮᱦᱮᱧ ᱱᱚᱣᱟ ᱥᱩᱠ ᱟᱨ ᱥᱟᱱᱛᱤ ᱢᱮᱱᱟᱜ ᱵᱚᱱ ᱠᱷᱟᱱ ᱫᱚ ᱥᱤᱫᱩ ᱠᱟᱹᱱᱦᱩ ᱪᱟᱸᱫ ᱵᱷᱟᱭᱨᱚᱣᱟᱜ ᱫᱮᱱ ᱠᱟᱱᱟ᱾ ᱛᱮᱦᱮᱧ ᱵᱚᱱ ᱢᱮᱱ ᱮᱫᱟ ᱥᱤᱫᱩ ᱠᱟᱹᱱᱦᱩ ᱫᱚᱭ ᱡᱚᱱᱚᱢᱚᱜ, ᱞᱮᱠᱤᱱ ᱤᱧᱟᱹᱜ ᱜᱷᱟᱨᱚᱸᱡᱽ ᱫᱚ ᱟᱞᱚᱢᱟᱭ ᱡᱚᱱᱚᱢᱚᱜ᱾ ᱱᱚᱣᱟ ᱵᱚᱱ ᱢᱮᱱᱟ, ᱡᱩᱫᱤ ᱥᱤᱫᱩ ᱠᱟᱹᱱᱦᱩ ᱡᱚᱱᱚᱢᱚᱜ ᱠᱷᱟᱱ, ᱡᱚᱛᱚ ᱜᱷᱟᱨᱚᱸᱡᱽ ᱨᱮ ᱥᱤᱫᱩ ᱠᱟᱹᱱᱦᱩ ᱠᱚ ᱡᱚᱱᱚᱢᱚᱜ, ᱛᱚᱵᱮ ᱞᱟᱹᱜᱤᱫ ᱛᱮ ᱡᱷᱟᱲᱠᱷᱚᱸᱰ ᱥᱟᱦᱮᱵ ᱱᱚᱣᱟ ᱫᱤᱥᱚᱢ ᱟᱵᱚᱣᱟᱜ ᱥᱟᱹᱫᱷᱤᱱᱚᱜᱼᱟ, ᱟᱨ ᱵᱟᱝᱠᱷᱟᱱ ᱫᱚ ᱛᱮᱦᱮᱧ ᱵᱚᱱ ᱜᱩᱞᱟᱢ ᱜᱮᱭᱟ ᱟᱨ ᱜᱩᱞᱟᱢ ᱜᱮᱵᱚᱱ ᱛᱟᱦᱮᱱᱟ᱾ ᱛᱤᱱᱟᱹᱜ ᱫᱩᱠ ᱟᱹᱭᱠᱟᱹᱜ ᱠᱟᱱᱟ᱾ ᱵᱟᱡᱟᱨ ᱟᱵᱚᱣᱟᱜ, ᱥᱟᱠᱟᱢ ᱟᱵᱚᱣᱟᱜ, ᱥᱟᱦᱟᱱ ᱟᱵᱚᱣᱟᱜ, ᱵᱩᱨᱩ ᱟᱵᱚᱣᱟᱜ, ᱦᱟᱴᱟᱜ ᱟᱵᱚᱣᱟᱜ, ᱡᱚᱛᱚ ᱵᱚᱱ ᱱᱟᱞᱟᱭᱮᱫᱟ᱾ ᱵᱤᱨ ᱵᱩᱨᱩ ᱫᱚ ᱚᱠᱚᱭᱟᱜ? ᱟᱵᱚᱣᱟᱜ, ᱟᱵᱚᱣᱟᱜ᱾ ᱦᱟᱥᱟ ᱜᱟᱰᱟ ᱫᱚ ᱚᱠᱚᱭᱟᱜ? ᱟᱵᱚᱣᱟᱜ, ᱟᱵᱚᱣᱟᱜ᱾ ᱞᱮᱠᱤᱱ ᱩᱱᱠᱩ ᱠᱚ ᱡᱚᱢᱟ ᱚᱠᱚᱭ? ᱦᱮᱢᱚᱱᱛ ᱥᱚᱨᱮᱱ ᱦᱚᱲ, ᱚᱠᱟ ᱫᱚ ᱥᱩᱯᱨᱤᱭᱟ ᱵᱷᱟᱴᱟᱪᱟᱨ ᱞᱮᱠᱟᱱ ᱦᱚᱲ, ᱵᱤᱱᱳᱫ ᱯᱟᱱᱰᱮ ᱞᱮᱠᱟᱱ ᱦᱚᱲ, ᱟᱨ ᱛᱤᱱᱟᱹᱜ ᱩᱱᱤ ᱨᱮᱱ ᱫᱟᱞᱟᱞ ᱟᱞᱟ ᱪᱚᱨᱪᱟ ᱚᱠᱟ ᱤᱭᱩᱯᱤ, ᱵᱤᱦᱟᱨ, ᱵᱟᱝᱜᱟᱞ ᱠᱷᱚᱱ ᱟᱹᱜᱩ ᱟᱠᱟᱫ ᱠᱚ, ᱱᱚᱰᱮᱱᱟᱜ ᱥᱟᱱᱟᱢ ᱦᱟᱥᱟ ᱫᱷᱤᱨᱤ ᱠᱚ ᱦᱟᱢᱵᱩ ᱪᱤᱠᱚᱲ ᱦᱟᱰᱟᱯ ᱞᱟᱹᱜᱤᱫ᱾ ᱟᱨ ᱟᱢᱨᱮᱱ ᱜᱤᱫᱽᱨᱟᱹ ᱫᱚ ᱨᱮᱸᱜᱮᱡ ᱛᱮ ᱜᱚᱡᱚᱜ ᱠᱟᱱᱟ, ᱠᱩᱯᱚᱥᱚᱱ ᱛᱮ ᱜᱚᱡᱚᱜ ᱠᱟᱱᱟ, ᱨᱩᱣᱟᱹ ᱛᱮ ᱜᱚᱡᱚᱜ ᱠᱟᱱᱟ, ᱢᱚᱡᱽ ᱛᱮ ᱦᱚᱥᱯᱤᱴᱟᱞ ᱵᱟᱹᱱᱩᱜ ᱟᱢ ᱴᱷᱮᱱ᱾ ᱟᱨ ᱩᱱᱤ ᱫᱚ ᱟᱡ ᱨᱮᱱ ᱦᱚᱲ ᱠᱚ ᱜᱚᱡᱚᱜ ᱠᱟᱱᱟ, ᱟᱡ ᱨᱮᱱ ᱠᱚ ᱨᱩᱣᱟᱹ ᱠᱷᱟᱱ ᱫᱚ ᱚᱠᱟ ᱠᱚ ᱪᱟᱞᱟᱜᱼᱟ? ᱧᱮᱞ ᱠᱟᱱᱟ ᱛᱚ? ᱩᱰᱟᱹᱜ ᱜᱟᱹᱰᱤ ᱛᱮᱠᱚ ᱤᱫᱤ ᱠᱚᱣᱟ ᱫᱤᱞᱞᱤ, ᱩᱰᱟᱹᱜ ᱜᱟᱹᱰᱤ ᱛᱮᱠᱚ ᱤᱫᱤ ᱠᱚᱣᱟ ᱫᱤᱞᱞᱤ᱾ ᱟᱨ ᱟᱵᱚᱨᱮᱱ ᱦᱚᱲ ᱠᱚ ᱜᱚᱡᱚᱜ ᱠᱟᱱᱟ, ᱱᱚᱣᱟ ᱥᱚᱫᱚᱨ ᱦᱚᱥᱯᱤᱴᱟᱞ ᱨᱮ ᱪᱟᱞᱟᱜ ᱢᱮ, ᱢᱚᱡᱽ ᱛᱮ ᱜᱤᱛᱤᱡ ᱡᱟᱭᱜᱟ ᱵᱟᱢ ᱧᱟᱢᱟ᱾ ᱱᱚᱣᱟ ᱜᱮ ᱥᱚᱨᱠᱟᱨ ᱵᱚᱱ ᱢᱟᱱᱟᱣ ᱠᱟᱱᱟ, ᱱᱚᱣᱟ ᱜᱮ ᱟᱵᱚᱣᱟᱜ ᱡᱷᱟᱲᱠᱷᱚᱸᱰ ᱨᱟᱡᱽ᱾ ᱪᱮᱫᱟᱜ ᱵᱤᱦᱟᱨ ᱥᱟᱞᱟᱜ ᱜᱮᱵᱚᱱ ᱜᱟᱛᱮ ᱪᱤᱠᱟᱹ ᱠᱟᱱᱟ? ᱵᱤᱦᱟᱨ ᱜᱮ ᱡᱩᱫᱤ ᱫᱤᱥᱚᱢ ᱛᱟᱦᱮᱸ ᱠᱚᱜ ᱛᱟᱵᱚᱱᱟ, ᱪᱮᱫᱟᱜ ᱪᱤᱠᱟᱹᱭᱮᱱᱟ? ᱩᱱ ᱡᱚᱠᱷᱚᱱ ᱟᱵᱚᱨᱮᱱ ᱥᱤᱵᱩ ᱥᱚᱨᱮᱱ ᱜᱩᱨᱩᱡᱤ ᱩᱱ ᱡᱚᱠᱷᱚᱱ ᱩᱱ ᱢᱟᱨᱟᱝ ᱟᱱᱫᱳᱞᱚᱱ ᱠᱮᱫᱟ, ᱪᱮᱫ ᱟᱞᱮ ᱱᱤᱭᱟᱹ ᱫᱤᱱ ᱧᱮᱞ ᱞᱟᱹᱜᱤᱫ᱾ ᱚᱠᱚᱭ ᱨᱮᱱ ᱟᱡ ᱵᱟᱵᱟ ᱫᱚ ᱟᱵᱚᱣᱟᱜ ᱫᱤᱥᱚᱢ ᱮ ᱥᱟᱹᱫᱷᱤᱱ ᱠᱮᱫ, ᱩᱱᱤ ᱨᱮᱱ ᱟᱡ ᱠᱚᱲᱟ ᱫᱚ ᱛᱮᱦᱮᱧ ᱟᱵᱚᱣᱟᱜ ᱫᱤᱥᱚᱢ ᱮ ᱟᱹᱠᱷᱨᱤᱧ ᱮᱫᱟ᱾ ᱛᱮᱦᱮᱧ ᱦᱚᱲ ᱟᱵᱚ ᱟᱹᱠᱷᱨᱤᱧ ᱮᱫ ᱵᱚᱱᱟ᱾ ᱛᱮᱦᱮᱧ ᱟᱵᱚᱨᱮᱱ ᱦᱚᱯᱚᱱ ᱜᱤᱫᱽᱨᱟᱹ ᱟᱹᱠᱷᱨᱤᱧ ᱮᱫ ᱠᱚ ᱛᱟᱵᱚᱱᱟ᱾ ᱮᱠᱮᱱ ᱟᱠᱚᱣᱟᱜ ᱯᱚᱨᱤᱵᱟᱨ, ᱟᱠᱚᱣᱟᱜ ᱥᱚᱢᱟᱡᱽ ᱨᱮᱱᱟᱜ ᱱᱚᱣᱟ ᱟᱹᱫᱤᱵᱟᱹᱥᱤ ᱥᱚᱢᱟᱡᱽ ᱞᱮ ᱢᱮᱛᱟᱣᱟᱜ ᱠᱟᱱᱟ᱾ ᱛᱤᱥ ᱵᱚᱱ ᱨᱩᱣᱟᱹᱲ ᱦᱩᱭᱩᱜᱼᱟ? ᱚᱱᱟᱛᱮᱧ ᱢᱮᱱᱫᱟ, ᱟᱜᱼᱥᱟᱨ ᱚᱸᱰᱮ ᱠᱷᱚᱱᱟᱜ ᱫᱩᱢᱩᱨ ᱠᱚ ᱢᱮᱱ ᱟᱠᱟᱫ ᱞᱮᱠᱟ, ᱟᱞᱮ ᱛᱤᱱᱟᱹᱜ ᱦᱚᱲ ᱟᱜᱼᱥᱟᱨ ᱠᱚ ᱤᱫᱤ ᱠᱮᱫᱟ, ᱞᱟᱠᱷ ᱞᱟᱠᱷ ᱟᱜᱼᱥᱟᱨ ᱠᱚ ᱤᱫᱤ ᱠᱮᱫᱟ, ᱩᱱ ᱡᱚᱠᱷᱮᱡ ᱞᱮ ᱢᱮᱛᱟᱣ ᱠᱚᱣᱟ ᱯᱨᱚᱥᱟᱥᱚᱱ, ᱟᱨᱮ ᱫᱩᱢᱩᱨ ᱫᱚ ᱚᱱᱟ ᱪᱷᱟᱛᱟ ᱠᱚᱯᱮ ᱤᱫᱤ ᱫᱟᱲᱮ ᱛᱟᱠᱚᱣᱟ ᱦᱳ, ᱪᱷᱟᱛᱟ ᱵᱟᱱᱟᱣ ᱫᱚ ᱱᱤᱛ ᱦᱚᱸᱞᱮ ᱵᱟᱲᱟᱭ ᱜᱮᱭᱟ᱾ ᱵᱟᱯᱮ ᱯᱮ ᱵᱩᱡᱷᱟᱹᱣᱮᱫ ᱜᱮᱭᱟ? ᱟᱜᱼᱥᱟᱨ ᱠᱚ ᱤᱫᱤ ᱛᱟᱵᱚᱱ ᱯᱮ, ᱟᱜᱼᱥᱟᱨ ᱵᱟᱱᱟᱣ ᱫᱚ ᱱᱤᱛ ᱦᱚᱸ ᱵᱟᱞᱮ ᱵᱟᱹᱜᱤ ᱠᱟᱜᱼᱟ᱾ ᱚᱱᱠᱟ ᱜᱮ ᱦᱚᱸᱞᱮ ᱵᱟᱱᱟᱣᱟ, ᱚᱱᱠᱟ ᱜᱮ᱾ ᱪᱮᱫ ᱞᱮᱠᱟ ᱟᱝᱨᱮᱡᱽ ᱞᱮ ᱛᱩᱧ ᱞᱮᱠᱚ, ᱦᱤᱡᱩᱜ ᱠᱟᱱ ᱫᱤᱱ ᱦᱚᱸ ᱚᱱᱠᱟ ᱜᱮᱞᱮ ᱛᱩᱧ ᱯᱮᱭᱟ᱾ ᱱᱚᱣᱟ ᱠᱚ ᱥᱟᱢᱴᱟᱣ ᱠᱟᱛᱮ ᱵᱚᱱ ᱪᱟᱞᱟᱜᱼᱟ᱾ ᱛᱮᱦᱮᱧ ᱟᱵᱚ ᱫᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱟᱵᱚ ᱪᱩᱴᱭᱟᱹ ᱞᱮᱠᱟ ᱵᱚᱱ ᱵᱚᱞᱚ ᱠᱚ ᱠᱟᱱᱟ, ᱤᱭᱟᱹ ᱨᱮ, ᱜᱩᱰᱩ ᱵᱷᱩᱜᱟᱹᱜ ᱨᱮ᱾ ᱪᱤᱠᱟᱹᱛᱮᱢ ᱵᱟᱧᱪᱟᱜᱼᱟ ᱢᱟᱥᱮ ᱞᱟᱹᱭ ᱢᱮ? ᱪᱮᱫ ᱞᱮᱠᱟ ᱵᱚᱱ ᱵᱟᱧᱪᱟᱜᱼᱟ? ᱛᱮᱦᱮᱧ ᱡᱚᱛᱚ ᱦᱟᱲᱟᱢ ᱠᱚ ᱵᱟᱵᱟ ᱦᱚᱸ ᱱᱤᱭᱟᱹ ᱠᱚ ᱦᱩᱫᱤᱥ ᱞᱮᱠᱷᱟᱱ ᱤᱧ ᱨᱮᱱ ᱜᱤᱫᱽᱨᱟᱹ ᱪᱮᱫᱟᱜ ᱪᱟᱞᱟᱜ ᱠᱮᱥ ᱦᱩᱭᱩᱜᱼᱟ? ᱤᱧ ᱩᱱᱟᱹᱜ ᱪᱮᱛᱟᱱ ᱛᱤᱱᱟᱹᱜ ᱠᱮᱥ ᱦᱮᱱᱟᱜ ᱡᱚᱛᱚ ᱵᱚᱱ ᱵᱟᱲᱟᱭ ᱜᱮᱭᱟ, ᱤᱧ ᱪᱮᱛᱟᱱ ᱨᱮ ᱛᱤᱱᱟᱹᱜ ᱠᱮᱥ ᱢᱮᱱᱟᱜᱼᱟ᱾ ᱡᱩᱫᱤ ᱤᱧ ᱜᱚᱜᱚ ᱵᱟᱵᱟ ᱚᱱᱟ ᱠᱚ ᱦᱩᱫᱤᱥ ᱞᱮᱠᱷᱟᱱ ᱫᱚ ᱤᱧ ᱫᱚ ᱵᱟᱹᱧ ᱢᱮᱛᱟ ᱠᱚᱣᱟ, ᱵᱮᱴᱟ ᱟᱞᱚᱢ ᱯᱟᱲᱦᱟᱜᱼᱟ, ᱦᱤᱡᱩᱜ ᱢᱮ ᱜᱟᱰᱟ ᱥᱮᱫ ᱜᱩᱯᱤ ᱢᱮ᱾ ᱟᱢ ᱫᱚ ᱟᱞᱚ ᱚᱲᱟᱜ ᱨᱮ ᱯᱩᱞᱤᱥ ᱠᱚ ᱟᱹᱜᱩᱭᱮᱫᱟ, ᱱᱳᱴᱤᱥ ᱠᱚ ᱠᱩᱞ ᱠᱮᱫ ᱛᱟᱵᱚᱱᱟ ᱚᱲᱟᱜ᱾ ᱞᱮᱠᱤᱱ ᱤᱧ ᱜᱚᱜᱚ ᱵᱟᱵᱟ ᱤᱧ ᱫᱚ ᱵᱟᱹᱠᱤᱱ ᱢᱟᱱᱟ ᱞᱮᱫᱤᱧᱟ᱾ ᱛᱮᱦᱮᱧ ᱚᱱᱠᱟ ᱜᱮ ᱛᱤᱸᱜᱩ ᱠᱮᱴᱮᱡ ᱦᱩᱭᱩᱜ ᱛᱟᱵᱚᱱᱟ᱾ ᱟᱨ ᱱᱩᱭ ᱚᱠᱚᱭ ᱟᱵᱚᱨᱮᱱ ᱥᱚᱨᱠᱟᱨ ᱠᱚ, ᱦᱮᱢᱚᱱᱛ ᱥᱚᱨᱮᱱ ᱥᱚᱨᱠᱟᱨ ᱢᱮᱱᱮᱫ ᱠᱟᱱ, ᱩᱱᱠᱩ ᱠᱚ ᱛᱤᱱᱟᱹᱜ ᱢᱚᱱᱛᱨᱤ ᱥᱚᱱᱛᱨᱤ ᱢᱮᱱᱟᱜ ᱠᱚ, ᱡᱚᱛᱚ ᱠᱚ ᱱᱚᱣᱟ ᱥᱚᱝᱵᱤᱫᱷᱟᱱ ᱞᱮᱠᱟᱱ ᱚᱫᱷᱤᱠᱟᱨ ᱛᱮ ᱩᱱᱠᱩ ᱢᱤᱫᱴᱮᱱ ᱡᱚᱵᱟᱵ ᱵᱚᱱ ᱮᱢᱟ ᱠᱚᱣᱟ᱾ ᱟᱨ ᱛᱤᱨᱮ ᱡᱚᱵᱟᱵ ᱫᱚ, ᱩᱱᱤ ᱫᱚ ᱛᱤᱨᱮ ᱪᱟᱞᱟᱜ ᱠᱚ, ᱟᱯᱮ ᱯᱮ ᱧᱮᱞ ᱠᱮᱫ ᱜᱮᱭᱟ ᱵᱟᱝᱞᱟᱫᱮᱥ ᱨᱮᱱᱟᱜ ᱥᱛᱷᱤᱛᱤ ᱦᱩᱭᱱᱟ, ᱱᱮᱯᱟᱞ ᱨᱮ ᱪᱮᱫ ᱦᱩᱭᱱᱟ, ᱩᱰᱟᱹᱜ ᱜᱟᱹᱰᱤ ᱛᱮ ᱟᱵᱚᱨᱮᱱ ᱜᱤᱫᱟᱹᱨ ᱯᱤᱫᱟᱹᱨ ᱫᱮᱡ ᱠᱟᱛᱮ ᱠᱚ ᱤᱥᱠᱤᱞ ᱠᱚ ᱞᱟᱜᱟᱣ ᱮᱱᱟ ᱱᱮᱛᱟ ᱠᱚ᱾ ᱩᱱᱠᱩ ᱢᱟ ᱮᱢᱯᱤ ᱠᱚ ᱛᱟᱦᱮᱸ ᱠᱟᱱ, ᱮᱢᱮᱞᱮ ᱠᱚ ᱛᱟᱦᱮᱸ ᱠᱟᱱ, ᱩᱱᱠᱩ ᱢᱩᱠᱷᱭᱚᱢᱚᱱᱛᱨᱤ ᱵᱤᱫᱷᱟᱭᱚᱠ ᱠᱟᱱ᱾ ᱱᱩᱠᱩ ᱠᱚᱦᱚᱸ ᱡᱩᱫᱤ ᱵᱟᱵᱚᱱ ᱥᱟᱢᱵᱲᱟᱣ ᱠᱮᱫ ᱠᱚ, ᱱᱮᱛᱟᱨ ᱫᱚ ᱦᱤᱡᱩᱜ ᱫᱤᱱ ᱫᱚ ᱟᱵᱚ ᱣᱟᱨᱰ ᱦᱚᱸ ᱵᱟᱵᱚᱱ ᱥᱟᱢᱵᱲᱟᱣ ᱫᱟᱲᱮᱭᱟᱠᱚᱣᱟ᱾ ᱣᱟᱨᱰ ᱡᱤᱛᱟᱹᱣ ᱦᱚᱸ ᱵᱟᱵᱚᱱ ᱥᱟᱢᱵᱲᱟᱣ ᱫᱟᱲᱮᱭᱟᱠᱚᱣᱟ, ᱛᱮᱦᱮᱧ ᱢᱟ ᱥᱟᱱᱟᱢᱟᱜ ᱠᱚ ᱦᱟᱛ ᱪᱟᱵᱟ ᱠᱮᱫ ᱛᱟᱵᱚᱱ᱾ ᱛᱮᱦᱮᱧ ᱢᱟ ᱡᱟᱹᱛ ᱦᱚᱸᱠᱚ ᱦᱟᱛᱟᱣᱮᱫ ᱛᱟᱵᱚᱱ᱾ ᱛᱮᱦᱮᱧ ᱢᱟ ᱟᱯᱮ ᱡᱮᱞᱟ ᱠᱷᱚᱱ ᱜᱮ ᱠᱚᱪᱩ ᱣᱟᱞᱟ ᱠᱚ ᱢᱮᱱᱮᱫ ᱠᱟᱱ, ᱟᱞᱮ ᱦᱚᱸ ᱦᱚᱲ ᱠᱟᱱᱟᱞᱮ᱾ ᱟᱯᱮ ᱡᱮᱞᱟ ᱠᱷᱚᱱ ᱠᱚ ᱨᱚᱲ ᱮᱫᱟ ᱥᱮ ᱵᱟᱝ? ᱢᱩᱥᱞᱟᱹ ᱠᱚ ᱢᱮᱱ ᱫᱟ ᱛᱚ, ᱟᱞᱮ ᱦᱚᱸᱞᱮ ᱦᱚᱲ ᱠᱟᱱ ᱜᱮᱭᱟ, ᱟᱞᱮ ᱦᱚᱸ ᱦᱚᱲ ᱵᱟᱱᱟᱣ ᱞᱮᱯᱮ᱾ ᱜᱟᱯᱟ ᱫᱤᱱ ᱦᱟᱹᱱᱤ ᱦᱚᱸᱭ ᱢᱮᱱᱟ, ᱵᱟᱹᱣᱨᱤ ᱦᱚᱸᱭ ᱢᱮᱱᱟ, ᱟᱞᱮ ᱦᱚᱲ ᱠᱟᱱ ᱜᱮᱭᱟᱞᱮ᱾ ᱦᱟᱹᱱᱤ ᱠᱷᱟᱥᱤ ᱦᱚᱸᱭ ᱢᱮᱱᱟ, ᱟᱞᱮ ᱦᱚᱲ ᱠᱟᱱ ᱜᱮᱭᱟᱞᱮ᱾ ᱡᱚᱛᱚ ᱜᱮ ᱦᱚᱲ ᱠᱚ ᱛᱟᱞᱮ ᱠᱚᱲᱟ ᱠᱩᱲᱤ ᱵᱟᱯᱞᱟ ᱠᱚᱯᱮ᱾ ᱛᱚᱵᱮ ᱛᱚᱧ ᱢᱮᱱᱟ, ᱟᱞᱮ ᱠᱚᱲᱟ ᱥᱮ ᱠᱩᱲᱤ ᱵᱟᱯᱞᱟ ᱠᱚᱯᱮ, ᱛᱚᱵᱮᱧ ᱢᱮᱱᱟ, ᱦᱮᱸ, ᱟᱞᱮ ᱡᱟᱹᱛ ᱠᱟᱱᱟ ᱯᱮ, ᱢᱟᱥᱮ ᱵᱟᱯᱞᱟ ᱜᱮᱞᱮ᱾ ᱩᱱ ᱜᱷᱟᱹᱲᱤᱡ ᱫᱚ ᱢᱮᱱᱟ, ᱥᱚᱛᱟᱨ ᱪᱷᱮᱠᱚ᱾ ᱩᱱ ᱜᱷᱟᱹᱲᱤᱡ ᱫᱚ ᱢᱮᱱᱟ, ᱥᱚᱛᱟᱨ ᱪᱷᱮᱠᱚ, ᱪᱷᱩᱣᱟ ᱪᱷᱩᱛ ᱦᱚᱵᱮ ᱪᱷᱚ᱾ ᱟᱨ ᱱᱤᱛᱚᱜ ᱢᱮᱱᱫᱟ ᱥᱚᱛᱟᱨᱤᱧ ᱵᱟᱱᱟᱜᱼᱟ᱾ ᱟᱢ ᱫᱚ 1913 ᱨᱮ ᱢᱮᱱᱫᱟ ᱟᱞᱮ ᱫᱚᱞᱮ ᱛᱟᱦᱮᱸ ᱠᱟᱱᱟ, ᱡᱚᱢ 13 ᱫᱚ ᱚᱠᱚᱭ ᱡᱚᱢ ᱞᱮᱫ ᱯᱮᱭᱟ ᱯᱮ? ᱟᱞᱮ ᱞᱮ ᱪᱟᱞᱟᱣ ᱠᱟᱛᱮ ᱯᱮ ᱡᱟᱹᱛ ᱨᱮ ᱨᱟᱹᱭ ᱞᱮᱫ ᱯᱮᱭᱟ? ᱟᱞᱮ ᱞᱮ ᱨᱟᱹᱭ ᱞᱮᱫ ᱯᱮᱭᱟ 1913 ᱢᱟ ᱛᱚ᱾ ᱚᱠᱚᱭ ᱨᱟᱹᱭ ᱞᱮᱫ ᱯᱮᱭᱟ? ᱩᱱ ᱚᱠᱟ ᱨᱮᱯᱮ ᱡᱟᱹᱯᱤᱫ ᱠᱟᱫᱟ? ᱟᱯᱮ ᱨᱮᱱ ᱡᱟᱦᱟᱸᱭ ᱫᱟᱫᱟ ᱯᱚᱨᱫᱟᱫᱟ ᱛᱟᱠᱚ ᱠᱚ ᱡᱟᱹᱯᱤᱫ ᱠᱟᱫ ᱛᱟᱦᱮᱱᱟ᱾ ᱩᱱ ᱡᱚᱠᱷᱚᱱ ᱠᱚ ᱢᱮᱱ ᱠᱮᱫᱟ, ᱟᱞᱮ ᱫᱚ ᱤᱭᱟᱹ ᱨᱮ ᱠᱟᱱᱟᱞᱮ, ᱞᱚᱵ ᱠᱩᱥ ᱨᱮᱱ ᱵᱚᱝᱥᱚᱡᱽ ᱠᱟᱱᱟᱞᱮ᱾ ᱟᱞᱮ ᱫᱚ ᱩᱱᱠᱩ ᱥᱚᱛᱟᱨ ᱥᱚᱸᱜᱮ ᱫᱚ ᱵᱟᱞᱮ ᱪᱟᱞᱟᱜᱼᱟ᱾ ᱩᱱᱠᱩ ᱫᱚ ᱱᱩᱠᱩ ᱜᱩᱰᱩ ᱠᱚ ᱡᱚᱢ ᱠᱚᱣᱟ, ᱪᱤᱞᱤ ᱠᱚᱪᱚ ᱠᱚ ᱡᱚᱢ ᱠᱚᱣᱟ, ᱥᱚᱛᱟᱨ ᱫᱚ ᱵᱟᱞᱮ ᱥᱚᱛᱟᱨᱚᱜᱼᱟ᱾ ᱛᱮᱦᱮᱧ ᱫᱚ ᱡᱚᱠᱷᱚᱱ ᱥᱚᱢᱚᱭ ᱦᱮᱡ ᱮᱱ ᱛᱚᱵᱮ ᱵᱩᱡᱷᱟᱹᱣ ᱫᱚ ᱥᱚᱛᱟᱨ ᱞᱟᱹᱜᱤᱫ ᱯᱷᱟᱭᱫᱟ ᱢᱮᱱᱟᱜᱼᱟ ᱭᱟ᱾ आदिवासी बनने में मेरा फायदा है। उस वक्त आपने 1913 का जब आपने अपना हवाला दे रहा था, उस वक्त क्या आपका दादा परदादा सोए हुए थे क्या? आपका खानदानी के लोगों से पूछो तो जाकर के कब्र में बंद कर, पूछो उन लोगों से, आखिर आपका बाप दादा लोग ने क्यों नहीं मारा उस टाइम एसटी बनने में, क्यों इनकार किए गए थे? आज आपके परदादा जय दादा लोग जो मर के चले गए, निर्मल महतो चले गए, सारे लोग चले गए, तब आपको याद आ रहा है, भाई, हमको भी एसटी बनना चाहिए। ये चतुराई चलने वाला नहीं है। आज आदिवासी जग चुका है, आज आदिवासी शिक्षित हो चुका है। अपना हक और अधिकार कोई छीनेगा तो सोच लेना, एक कहावत है ना, एक कहावत है, खीर मांगोगे, अधिकार मांगोगे तो, दही मांगोगे तो खीर देंगे और अधिकार मांगोगे तो चीर देंगे। ये हश्र कर देंगे हम लोग। आदिवासी का बेटा है, शेर जैसे दहाड़ते, शेर जैसे हम लोग अंग्रेज को भगाने में कोई कसर नहीं छोड़े, तो यहाँ का लोगों, दो मुट्ठे लोग को भगाने में हमको 1 मिनट भी नहीं लगेगा। ये हमारा, क्या बात करते हो यार? जुम्मा जुम्मा 2 दिन विधायक क्या बन गए तो दूसरा पूरे समाज तो अपने आप को मतलब आदिवासी समझने लगा। आदिवासी बेटी को किस तरह से अपना सम्मान और मान सम्मान दे रहा, सारा दुनिया देख रहा है। ᱟᱵᱚᱨᱮᱱ ᱵᱟᱨᱭᱟ ᱯᱮᱭᱟ ᱦᱚᱲ ᱜᱤᱫᱽᱨᱟᱹ ᱠᱩᱲᱤ ᱜᱤᱫᱽᱨᱟᱹ ᱠᱚ ᱨᱚᱲ ᱮᱫᱟ, ᱩᱱᱠᱩ ᱪᱮᱛᱟᱱ ᱨᱮ ᱩᱱᱠᱩ ᱦᱚᱲ ᱚᱠᱟ ᱞᱮᱠᱟ ᱟᱞᱵᱚᱢ ᱠᱚ ᱨᱚᱲ ᱮᱫᱟ, ᱯᱮ ᱧᱮᱞᱮᱫ ᱜᱮᱭᱟ ᱵᱟᱹᱵᱩ ᱠᱚᱲᱟ᱾ ᱟᱜᱟᱨ ᱡᱩᱫᱤ ᱟᱢ ᱩᱱᱠᱩ ᱦᱚᱲ ᱪᱮᱛᱟᱱ ᱨᱮ ᱟᱢ ᱚᱱᱟ ᱥᱮᱞᱮᱫᱚᱜ ᱜᱮ ᱨᱮᱱᱟᱜ ᱛᱟᱦᱮᱸ ᱠᱟᱱ ᱠᱷᱟᱡ, ᱩᱱᱠᱩ ᱠᱩᱲᱤ ᱜᱤᱫᱽᱨᱟᱹᱢ ᱥᱚᱢᱢᱟᱱ ᱠᱮᱠᱚᱣᱟ᱾ ᱯᱩᱥᱯᱟ ᱴᱩᱰᱩ ᱛᱤᱱ ᱠᱩᱲᱤ ᱜᱤᱫᱽᱨᱟᱹᱢ ᱥᱚᱢᱢᱟᱱ ᱠᱮᱠᱚᱣᱟ, ᱡᱟᱦᱟᱸ ᱠᱩᱲᱤ ᱜᱤᱫᱽᱨᱟᱹ ᱪᱮᱛᱟᱱ ᱨᱮᱢ ᱨᱚᱲ ᱮᱫᱟ ᱦᱟᱱᱟ ᱱᱟᱣᱟ, ᱩᱱᱤᱭᱟᱜ ᱵᱷᱚᱵᱤᱥᱥᱚ ᱵᱟᱨᱮ ᱨᱮ, ᱩᱱᱤᱭᱟᱜ ᱠᱮᱨᱮᱠᱴᱟᱨ ᱵᱟᱨᱮ ᱨᱮᱢ ᱨᱚᱲ ᱮᱫᱟ᱾ ᱩᱱᱤ ᱱᱤᱡᱮ ᱡᱤᱱᱫᱮᱜᱤ ᱨᱮ ᱚᱠᱚᱭ ᱚᱫᱷᱤᱠᱟᱨ ᱵᱟᱹᱱᱩᱜ ᱵᱟᱝ ᱫᱚ ᱤᱭᱟᱹ ᱢᱮᱱᱟᱜ, ᱵᱟᱝ ᱫᱚ ᱟᱢᱟᱜ ᱢᱮᱱᱟᱜ᱾ ᱩᱱᱤ ᱠᱩᱲᱤ ᱜᱤᱫᱽᱨᱟᱹ ᱡᱤᱱᱫᱮᱜᱤ ᱚᱠᱟ ᱞᱮᱠᱟ ᱛᱟᱦᱮᱱᱟ, ᱩᱱᱤᱭᱟᱜ ᱵᱷᱚᱵᱤᱥᱥᱚ ᱠᱟᱱᱟ, ᱟᱭᱟᱜ ᱠᱟᱱᱟ᱾ ᱟᱢ ᱨᱚᱲ ᱨᱮᱱᱟᱜ ᱚᱫᱷᱤᱠᱟᱨ ᱵᱟᱹᱱᱩᱜ ᱛᱟᱢᱟ, ᱟᱨᱮᱢ ᱢᱮᱱᱫᱟ ᱤᱧ ᱦᱚᱲᱤᱧ ᱵᱟᱱᱟᱜᱼᱟ᱾ ᱪᱤᱠᱟᱹᱛᱮ ᱦᱚᱲᱮᱢ ᱵᱟᱱᱟᱣᱟ? ᱚᱱᱟ ᱫᱤᱱ ᱜᱮ ᱟᱵᱚᱣᱟᱜ ᱦᱩᱭᱩᱜᱼᱟ ᱵᱚᱭᱦᱟ᱾ ᱚᱱᱟ ᱠᱟᱛᱮ ᱢᱮᱛᱟᱭ ᱱᱩᱠᱩ ᱦᱚᱲ ᱞᱮᱠᱟ ᱜᱮ ᱜᱟᱯᱟ ᱫᱤᱱ ᱵᱟᱵᱚᱱ ᱢᱮᱱᱟ ᱟᱞᱮ ᱦᱚᱸᱞᱮ ᱵᱤᱞᱩᱯᱛ ᱮᱱᱟ᱾ ᱚᱱᱟ ᱤᱭᱟᱹᱛᱮ ᱥᱚᱢᱚᱭ ᱛᱟᱨ ᱠᱚ ᱥᱮᱪᱮᱫᱚᱜᱼᱟ᱾ ᱟᱫᱚ ᱟᱹᱰᱤ ᱜᱟᱱ ᱵᱚᱠᱛᱟ ᱢᱮᱱᱟᱜ ᱠᱚ ᱛᱟᱵᱚᱱᱟ, ᱵᱟᱹᱧ ᱨᱚᱲᱟ ᱰᱷᱮᱨ᱾ ᱱᱤᱭᱟᱹ ᱦᱩᱰᱤᱧ ᱢᱟᱪᱷᱟ ᱢᱮᱱ ᱠᱟᱛᱮ ᱜᱮ ᱡᱚᱛᱚ ᱠᱚ ᱦᱩᱞ ᱡᱚᱦᱟᱨ, ᱫᱚᱦᱲᱟ ᱡᱚᱛᱚ ᱠᱚ ᱟᱹᱰᱤ ᱟᱹᱰᱤ ᱥᱟᱨᱦᱟᱣ, ᱡᱚᱦᱟᱨ᱾ ᱦᱮᱞᱳ, ᱟᱭᱢᱟ ᱟᱭᱢᱟ ᱥᱟᱨᱦᱟᱣ᱾